ᱥᱟᱱᱟᱢ ᱠᱚ ᱥᱟᱶ ᱡᱚᱦᱟᱨ᱾ ᱟᱯᱮ ᱯᱮ ᱧᱮᱞᱮᱫ ᱱᱚᱣᱟ ᱥᱟᱨᱱᱟ ᱟᱹᱨᱥᱤ ᱟᱨ ᱱᱚᱣᱟ ᱥᱟᱨᱱᱟ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱥᱟᱶᱛᱮ ᱜᱩᱱ ᱢᱟᱱᱟᱣ ᱞᱟᱥᱟᱲ ᱡᱚᱦᱟᱨ᱾ ᱤᱧ ᱜᱮ ᱵᱤᱫᱩ᱾ ᱛᱚᱵᱮ ᱫᱮᱞᱟ ᱵᱚᱱ ᱛᱮᱦᱮᱧ ᱥᱮᱴᱮᱨ ᱠᱟᱹᱱᱟᱹᱧ ᱡᱷᱟᱲᱠᱷᱚᱸᱰ ᱯᱚᱱᱚᱛ ᱫᱷᱟᱲ ᱫᱤᱥᱚᱢ ᱯᱟᱲᱟ ᱟᱹᱛᱩ ᱜᱨᱟᱢ᱾ ᱟᱨ ᱛᱮᱦᱮᱧ ᱱᱚᱣᱟ ᱯᱟᱲᱟ ᱟᱹᱛᱩ ᱜᱨᱟᱢ ᱢᱟᱹᱡᱷᱤ ᱯᱟᱨᱜᱟᱱᱟ ᱢᱚᱦᱚᱞ ᱵᱟᱠᱷᱩᱞ ᱨᱮᱭᱟᱜ ᱴᱷᱟᱶ ᱨᱮ ᱢᱤᱱᱟᱹᱧᱟ᱾ ᱟᱨ ᱱᱚᱰᱮ ᱜᱮ ᱛᱮᱦᱮᱧ ᱢᱟᱹᱡᱷᱤ ᱯᱟᱨᱜᱟᱱᱟ ᱢᱚᱦᱚᱞ ᱵᱟᱠᱷᱩᱞ ᱯᱟᱦᱴᱟ ᱠᱷᱚᱱᱟᱜ ᱢᱤᱫ 2 ᱢᱟᱦᱟ ᱥᱮᱱᱮᱞ ᱠᱚ ᱥᱟᱡᱟᱣ ᱥᱟᱯᱲᱟᱣ ᱟᱠᱟᱫᱼᱟ᱾ ᱛᱚ ᱪᱮᱫ ᱵᱤᱥᱚᱭ ᱠᱟᱱᱟ, ᱪᱮᱫ ᱵᱟᱵᱚᱫ ᱠᱚ ᱜᱟᱯᱟᱞᱢᱟᱨᱟᱣ ᱠᱮᱜᱼᱟ, ᱱᱚᱰᱮ ᱟᱹᱰᱤ ᱟᱭᱢᱟ ᱥᱚᱢᱚᱭ ᱦᱚᱲ ᱠᱚ ᱡᱟᱣᱨᱟ ᱟᱠᱟᱱᱟ᱾ ᱟᱨ ᱱᱚᱣᱟ ᱴᱷᱟᱶ ᱨᱮ ᱛᱮᱦᱮᱧ ᱟᱵᱚ ᱡᱷᱟᱲᱠᱷᱚᱸᱰ ᱯᱚᱱᱚᱛ ᱥᱤᱨᱟᱹ ᱢᱚᱱᱛᱨᱤ ᱦᱚᱸ ᱥᱮᱴᱮᱨ ᱛᱟᱦᱮᱸ ᱠᱟᱱᱟ᱾ ᱛᱚᱵᱮ ᱱᱚᱰᱮᱱ ᱠᱚ ᱢᱤᱫ ᱵᱟᱨ ᱜᱚᱢᱠᱮ ᱥᱟᱞᱟᱜ ᱧᱟᱯᱟᱢ ᱠᱟᱛᱮ ᱱᱚᱣᱟ ᱨᱮᱭᱟᱜ ᱵᱚ ᱵᱟᱲᱟᱭᱟ ᱡᱚᱛᱷᱟᱛ ᱠᱟᱛᱷᱟ, ᱪᱮᱫ ᱠᱚ ᱡᱟᱣᱨᱟ ᱞᱮᱱᱟ, ᱪᱮᱫ ᱪᱮᱫ ᱠᱚ ᱜᱟᱞᱚᱪ ᱜᱚᱴᱟ ᱠᱮᱜᱼᱟ ᱠᱚ᱾ ᱞᱟᱦᱟ ᱫᱚ ᱩᱯᱨᱩᱢ ᱞᱟᱹᱭᱟ᱾ ᱟᱹᱞᱤᱧ ᱨᱟᱢᱫᱟᱥ ᱢᱩᱨᱢᱩ, ᱟᱨ ᱱᱚᱣᱟ ᱱᱟᱣᱞᱤᱭᱟᱹ ᱛᱚᱨᱚᱯ ᱠᱷᱚᱱᱟᱜ ᱠᱟᱞᱟᱡᱷᱟᱹᱨᱤ ᱢᱟᱹᱡᱷᱤ ᱦᱚᱯᱚᱱ ᱨᱟᱢᱫᱟᱥ ᱢᱩᱨᱢᱩ ᱟᱹᱞᱤᱧ᱾ ᱟᱪᱪᱷᱟ ᱜᱚᱢᱠᱮ, ᱛᱮᱦᱮᱧ ᱱᱚᱣᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱚᱦᱚᱞ ᱨᱮ ᱟᱹᱰᱤ ᱩᱥᱛᱟᱹᱭ ᱦᱚᱲ ᱠᱚ ᱥᱮᱴᱮᱨ ᱞᱮᱱᱟ᱾ ᱧᱮᱞᱚᱜ ᱠᱟᱱᱟ ᱠᱚ ᱥᱟᱱᱟᱢ ᱡᱟᱭᱜᱟ ᱠᱷᱚᱱᱟᱜ, ᱥᱟᱱᱟᱢ ᱴᱚᱴᱷᱟ ᱠᱷᱚᱱ ᱦᱮᱡ ᱞᱮᱱᱟ ᱠᱚ᱾ ᱟᱫᱚ ᱱᱩᱱᱟᱹᱜ ᱥᱟᱸᱜᱮ ᱵᱷᱤᱲ ᱴᱷᱮᱱ ᱡᱚᱴᱟᱣ ᱞᱮᱱ ᱫᱚ ᱪᱮᱫ ᱵᱤᱥᱚᱭ ᱱᱚᱝᱠᱟ ᱜᱟᱞᱢᱟᱨᱟᱣ ᱦᱩᱭᱱᱟ? ᱱᱚᱰᱮ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱᱟᱜ ᱡᱟᱦᱟᱸ ᱢᱤᱫᱴᱮᱡ ᱡᱮ ᱫᱩᱯᱲᱩᱵ ᱫᱚᱦᱚ ᱞᱮᱱ ᱛᱟᱦᱮᱱᱟ, ᱱᱚᱰᱮ ᱟᱭᱢᱟ ᱛᱚᱨᱚᱯ ᱨᱮᱱ ᱠᱚ ᱦᱮᱡ ᱞᱮᱱ ᱛᱟᱦᱮᱱᱟ᱾ ᱚᱱᱟ ᱥᱟᱶ ᱥᱟᱶᱛᱮ ᱱᱚᱰᱮ ᱥᱤᱨᱯ ᱫᱷᱟᱲ ᱫᱤᱥᱚᱢ ᱥᱩᱢᱩᱝ ᱫᱚ ᱵᱟᱝ, ᱯᱟᱨᱠᱚᱢ ᱫᱤᱥᱚᱢ ᱦᱚᱸ, ᱱᱟᱨᱟ ᱫᱤᱥᱚᱢ ᱨᱮ ᱱᱚᱰᱮᱱ ᱫᱮᱥ ᱯᱟᱨᱜᱟᱱᱟ ᱠᱚ ᱥᱮᱴᱮᱨ ᱞᱮᱱ ᱛᱟᱦᱮᱱᱟ᱾ ᱚᱱᱟ ᱥᱟᱶ ᱥᱟᱶᱛᱮ ᱟᱹᱰᱤ ᱟᱵᱚ ᱥᱚᱢᱟᱡᱽ ᱨᱮᱱ ᱥᱤᱠᱥᱟᱵᱤᱫ ᱡᱟᱦᱟᱸᱭ ᱠᱚ ᱚᱞ ᱯᱟᱲᱦᱟᱣ ᱠᱟᱛᱮ ᱜᱮᱭᱟᱱ ᱥᱟᱱᱟ ᱠᱟᱱᱟ ᱠᱚ, ᱥᱮᱬᱟ ᱥᱮᱬᱟ ᱪᱷᱮᱛᱨᱚ ᱨᱮᱠᱚ ᱠᱟᱹᱢᱤ ᱠᱟᱱᱟ᱾ ᱛᱚ ᱟᱭᱢᱟ ᱨᱮᱜᱮ ᱚᱱᱠᱟ ᱟᱵᱚ ᱥᱟᱱᱛᱟᱲ ᱥᱚᱢᱟᱡᱽ ᱨᱮᱱ ᱠᱚ ᱱᱚᱰᱮ ᱛᱮᱦᱮᱧ ᱠᱚ ᱥᱮᱴᱮᱨ ᱞᱮᱱᱟ᱾ ᱟᱹᱰᱤᱜᱟᱱ ᱵᱟᱵᱚᱫ ᱛᱮ ᱱᱚᱰᱮ ᱠᱟᱛᱷᱟ ᱵᱟᱨᱛᱟ ᱦᱩᱭᱱᱟ, ᱡᱟᱦᱟᱸ ᱫᱚ ᱟᱵᱚᱣᱟᱜ ᱥᱚᱢᱟᱡᱽ ᱢᱤᱫᱴᱟᱝ ᱵᱩᱜᱤ ᱦᱚᱨ ᱰᱟᱦᱟᱨ ᱛᱮ ᱤᱫᱤ ᱥᱟᱶ ᱥᱟᱶᱛᱮ ᱟᱵᱚᱣᱟᱜ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ, ᱡᱟᱦᱟᱸ ᱫᱚ ᱢᱮᱱᱮᱫᱼᱟ ᱵᱚᱱ ᱟᱵᱚᱨᱮᱱ ᱢᱟᱹᱡᱷᱤ ᱠᱚ ᱮᱠᱫᱚᱢ ᱜᱨᱟᱣᱩᱱᱰ ᱥᱛᱚᱨ ᱠᱷᱚᱱᱟᱜ ᱟᱵᱚᱣᱟᱜ ᱥᱟᱱᱛᱟᱲᱤ ᱥᱚᱢᱟᱡᱽ ᱨᱮ ᱪᱮᱫ ᱞᱮᱠᱟ ᱛᱮᱵᱚᱱ ᱠᱮᱴᱮᱡᱟ, ᱚᱱᱟ ᱠᱚ ᱵᱟᱵᱚᱫ ᱛᱮ ᱟᱹᱰᱤᱜᱟᱱ ᱱᱤᱭᱚᱢ ᱠᱟᱹᱱᱩᱱ ᱠᱚ ᱥᱟᱶᱛᱮ ᱚᱱᱟ ᱠᱚ ᱞᱟᱹᱭ ᱥᱚᱫᱚᱨ ᱮᱱᱟ ᱡᱮ ᱪᱮᱫ ᱞᱮᱠᱟ ᱫᱷᱟᱨᱟ ᱛᱮᱵᱚᱱ ᱠᱟᱹᱢᱤᱭᱟ, ᱮᱱᱠᱷᱟᱱ ᱟᱵᱚᱣᱟᱜ ᱥᱚᱢᱟᱡᱽ ᱵᱟᱧᱪᱟᱣ ᱛᱟᱦᱮᱱᱟ, ᱚᱱᱟ ᱤᱫᱤ ᱠᱟᱛᱮ ᱠᱟᱹᱢᱤ ᱦᱩᱭᱩᱜᱼᱟ᱾ ᱟᱫᱚ ᱜᱚᱢᱠᱮ, ᱱᱚᱰᱮ ᱡᱟᱦᱟᱸ ᱞᱮᱠᱟ ᱛᱮᱦᱮᱧ ᱵᱟᱰᱟᱭᱚᱜ ᱠᱟᱱᱟ ᱠᱷᱚᱵᱚᱨ ᱞᱮᱠᱟᱛᱮ ᱡᱮ ᱟᱵᱚ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱡ ᱞᱮᱱᱟᱭ᱾ ᱟᱫᱚ ᱩᱱᱤ ᱥᱤᱨᱟᱹ ᱢᱚᱱᱛᱨᱤ ᱟᱵᱚ ᱠᱚ ᱛᱟᱞᱟ ᱦᱮᱡ ᱠᱟᱛᱮ ᱪᱮᱫ ᱚᱱᱠᱟᱱᱟᱜ ᱟᱵᱚ ᱞᱟᱹᱜᱤᱫ ᱮ ᱜᱷᱳᱥᱱᱟ ᱠᱮᱜᱼᱟ? ᱚᱱᱠᱟ ᱱᱟᱣᱟ ᱜᱷᱳᱥᱱᱟ ᱢᱟ ᱪᱮᱫ ᱦᱚᱸ ᱵᱟᱝ ᱠᱟᱱᱟ᱾ ᱛᱮᱦᱮᱧ ᱵᱚᱱ ᱵᱟᱲᱟᱭ ᱜᱮᱭᱟᱵᱚᱱ, ᱩᱱᱤ ᱫᱚ ᱱᱚᱣᱟ ᱡᱷᱟᱲᱠᱷᱚᱸᱰ ᱯᱚᱱᱚᱛ ᱛᱟᱵᱚᱱ ᱡᱟᱦᱟᱸ 2000 ᱥᱟᱞ ᱨᱮ ᱵᱚᱱ ᱟᱞᱟᱜᱽ ᱮᱱ ᱠᱷᱚᱱ ᱵᱟᱲᱟᱭ ᱜᱮᱭᱟ ᱟᱵᱚᱣᱟᱜ ᱱᱚᱰᱮ ᱥᱛᱷᱟᱱᱤᱭᱚ ᱪᱮᱫ ᱵᱟᱹᱪᱩᱜᱼᱟ᱾ ᱱᱤᱛ ᱦᱚᱸ ᱟᱵᱚᱣᱟᱜ ᱥᱟᱨᱱᱟ ᱫᱷᱚᱨᱚᱢ ᱠᱳᱰ ᱡᱟᱦᱟᱸ ᱵᱚᱱ ᱦᱩᱭᱩᱜ ᱠᱟᱱᱟ, ᱱᱤᱛ ᱫᱚ ᱢᱟᱲᱟᱝ ᱛᱮᱫᱚ ᱠᱚ ᱦᱩᱭᱩᱜ ᱠᱟᱱ ᱛᱟᱦᱮᱱᱟ ᱠᱤ ᱡᱟᱦᱟᱸ ᱜᱮ ᱯᱷᱚᱨᱢ ᱵᱚᱱ ᱯᱮᱨᱮᱡᱟ, ᱚᱱᱟ ᱨᱮ ᱢᱤᱫᱴᱮᱱ ᱟᱫᱟᱨ ᱠᱟᱛᱮ ᱚᱯᱥᱚᱱ ᱠᱚ ᱮᱢ ᱛᱟᱦᱮᱱᱟ᱾ ᱢᱮᱱᱠᱷᱟᱱ ᱠᱤᱪᱷᱩ ᱫᱤᱱ ᱞᱟᱦᱟᱛᱮ ᱱᱚᱣᱟ ᱦᱚᱸ ᱡᱮᱠ, ᱡᱷᱟᱲᱠᱷᱚᱸᱰ ᱮᱠᱟᱰᱮᱢᱤᱠ ᱠᱟᱣᱩᱱᱥᱤᱞ ᱞᱮᱠᱟᱱ ᱟᱭᱢᱟ ᱱᱚᱣᱟ ᱵᱳᱨᱰ ᱠᱚ ᱱᱚᱣᱟ ᱠᱚ ᱵᱚᱱᱫᱚ ᱠᱟᱜᱼᱟ ᱠᱚ᱾ ᱢᱮᱱᱫᱚ ᱱᱚᱣᱟ ᱰᱟᱭᱨᱮᱠᱴ ᱟᱵᱚ ᱫᱚ ᱦᱤᱱᱫᱤ ᱨᱮᱠᱚ ᱯᱮᱨᱮᱡ ᱦᱚᱪᱚ ᱨᱮᱱᱟᱜ ᱠᱚ ᱨᱤᱠᱟᱹᱭᱮᱫᱼᱟ ᱠᱚ ᱫᱤᱠᱩ ᱠᱚ᱾ ᱢᱮᱱᱠᱷᱟᱱ ᱱᱚᱣᱟ ᱨᱮ ᱥᱤᱨᱟᱹ ᱢᱚᱱᱛᱨᱤ ᱛᱟᱹᱠᱤᱱ ᱚᱱᱠᱟᱱ ᱠᱚᱴᱷᱳᱨ ᱥᱴᱮᱯ ᱢᱟ ᱪᱮᱫ ᱦᱚᱸ ᱵᱟᱹᱠᱤᱱ ᱦᱟᱛᱟᱣ ᱞᱮᱫᱼᱟ᱾ ᱡᱚᱛᱚ ᱦᱚᱲ ᱵᱚᱱ ᱧᱮᱞᱮᱫ ᱜᱮᱭᱟ ᱵᱚᱱ, ᱟᱸᱡᱚᱢᱮᱫ ᱜᱮᱭᱟ ᱵᱚᱱ ᱡᱮ ᱫᱤᱱ ᱫᱤᱱ ᱛᱮ ᱪᱮᱫ ᱞᱮᱠᱟ ᱟᱹᱠᱤᱱ ᱮᱠᱡᱟᱢᱯᱚᱞ ᱠᱤᱱ ᱮᱢ ᱠᱮᱜᱼᱟ᱾ ᱛᱮᱦᱮᱧ ᱱᱚᱣᱟ ᱵᱟᱹᱞᱤᱧ ᱴᱷᱤᱠᱟᱹ ᱫᱟᱲᱮᱭᱟᱜ ᱠᱟᱱᱟ ᱡᱮ ᱮᱠᱡᱟᱢᱯᱚᱞ ᱠᱤᱱ ᱮᱢᱮᱜᱼᱟ, ᱨᱟᱸᱪᱤ ᱨᱮ 25 ᱞᱟᱠᱷ ᱦᱚᱲ ᱠᱚ ᱦᱮᱡ ᱮᱱᱟ ᱠᱚ, ᱡᱟᱢᱥᱮᱫᱽᱯᱩᱨ ᱨᱮ 9 ᱞᱟᱠᱷ ᱠᱷᱚᱱᱟᱜ ᱵᱟᱹᱲᱛᱤ ᱦᱚᱲ ᱠᱚ ᱦᱮᱡ ᱮᱱᱟ᱾ ᱛᱚ ᱦᱚᱲ ᱦᱤᱡᱩᱜ ᱠᱟᱱᱟ ᱚᱠᱟ ᱠᱷᱚᱱᱟᱜ, ᱱᱚᱣᱟ ᱨᱮᱱᱟᱜ ᱫᱚ ᱵᱟᱹᱠᱤᱱ ᱞᱟᱹᱭᱮᱜᱼᱟ ᱡᱮ ᱪᱤᱠᱟ ᱵᱚᱱ ᱨᱩᱠᱟᱹᱣ ᱠᱚᱣᱟ, ᱱᱚᱣᱟ ᱨᱮᱱᱟᱜ ᱵᱮᱵᱚᱥᱛᱷᱟ ᱫᱚ ᱵᱟᱹᱠᱤᱱ ᱞᱟᱹᱭᱮᱜᱼᱟ᱾ ᱢᱮᱱᱠᱷᱟᱱ ᱡᱟᱦᱟᱸ ᱟᱵᱚᱣᱟᱜ ᱥᱛᱷᱟᱱᱤᱭᱚ ᱱᱤᱛᱤ ᱦᱩᱭᱱᱟ, ᱭᱟ ᱱᱤᱭᱳᱡᱚᱱ ᱱᱤᱛᱤ ᱡᱩᱫᱤ ᱦᱩᱭᱱᱟ, ᱱᱚᱣᱟ ᱠᱚ ᱡᱩᱫᱤ ᱵᱚᱱ ᱞᱟᱹᱜᱩᱭᱟ, ᱢᱤᱫᱴᱟᱝ ᱱᱚᱰᱮ ᱢᱤᱫᱴᱟᱝ ᱟᱵᱚ ᱡᱷᱟᱹᱱᱴᱤ ᱞᱮᱠᱟ ᱮᱴᱮᱫ ᱞᱮᱠᱟᱱᱟᱜ ᱢᱤᱫᱴᱟᱝ ᱵᱟᱣᱩᱱᱰᱟᱨᱤ ᱞᱮᱠᱟ ᱵᱚᱱ ᱧᱮᱞ ᱧᱟᱢᱮᱜᱼᱟ᱾ ᱢᱮᱱᱠᱷᱟᱱ ᱱᱚᱣᱟ ᱠᱚᱨᱮ ᱞᱟᱹᱜᱩ ᱠᱚᱨᱮᱱᱟᱜ ᱫᱚ ᱢᱤᱫ ᱠᱟᱛᱷᱟ ᱦᱚᱸ ᱵᱟᱹᱠᱤᱱ ᱨᱚᱲ ᱞᱮᱜᱼᱟ᱾ ᱱᱚᱣᱟ ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸᱛᱮ ᱟᱵᱚ ᱥᱟᱱᱛᱟᱲ ᱥᱚᱢᱟᱡᱽ ᱨᱮ ᱟᱹᱰᱤ ᱜᱚᱴᱟᱝ ᱱᱚᱰᱮ ᱱᱩᱠᱥᱟᱱᱚᱜ ᱞᱮᱠᱟ ᱧᱮᱞᱚᱜ ᱠᱟᱱᱟ᱾ ᱦᱮᱸ ᱜᱚᱢᱠᱮ, ᱡᱟᱦᱟᱸ ᱞᱮᱠᱟ ᱵᱤᱱ ᱞᱟᱹᱭᱮᱫᱼᱟ, ᱥᱤᱨᱟᱹ ᱜᱚᱢᱠᱮ, ᱥᱤᱨᱟᱹ ᱢᱚᱱᱛᱨᱤ ᱞᱟᱹᱭ ᱠᱮᱜᱼᱟ ᱡᱮ ᱦᱚᱲ ᱠᱚ ᱯᱮᱨᱮᱡ ᱮᱱᱟ, ᱢᱮᱱᱠᱷᱟᱱ ᱱᱚᱰᱮ ᱢᱟ CNT act, SPT act ᱦᱚᱸ ᱢᱮᱱᱟᱜᱼᱟ, ᱢᱮᱱᱠᱷᱟᱱ ᱱᱚᱣᱟ ᱠᱚ ᱛᱟᱦᱮᱱ ᱛᱩᱞᱩᱡ ᱦᱚᱸ ᱱᱩᱠᱩ ᱪᱤᱠᱟ ᱦᱩᱭ ᱮᱱᱟ? ᱟᱨ ᱱᱤᱛᱚᱜ ᱥᱚᱨᱠᱟᱨ ᱦᱚᱸ ᱟᱵᱚᱣᱤᱡ ᱠᱟᱱ ᱜᱮᱭᱟᱭ, ᱟᱨ ᱡᱷᱟᱲᱠᱷᱚᱸᱰ ᱯᱨᱚᱫᱮᱥ ᱦᱚᱸ ᱟᱵᱚᱣᱟᱜ ᱠᱟᱱ ᱜᱮᱭᱟ, ᱢᱮᱱᱠᱷᱟᱱ ᱱᱚᱣᱟ ᱟᱵᱚᱨᱮᱱ ᱦᱚᱲ ᱛᱟᱦᱮᱱ ᱛᱩᱞᱩᱡ, ᱟᱵᱚᱣᱟᱜ ᱮᱠᱴ ᱠᱚ ᱛᱟᱦᱮᱱ ᱛᱩᱞᱩᱡ ᱱᱩᱠᱩ ᱪᱤᱠᱟ ᱦᱩᱭ ᱮᱱᱟ? ᱱᱚᱣᱟ ᱪᱮᱫ ᱞᱟᱹᱭᱟ? ᱚᱱᱟ ᱫᱚ ᱞᱟᱹᱭ ᱛᱮᱦᱚᱸ ᱠᱟᱹᱴᱤᱡ ᱚᱠᱟ ᱥᱚᱢᱚᱭ ᱞᱟᱡᱟ ᱯᱟᱲᱟ ᱜᱮ ᱵᱩᱡᱷᱟᱹᱜᱼᱟ᱾ ᱟᱵᱚᱭᱤᱡ ᱢᱩᱠᱠᱷᱚᱢᱚᱱᱛᱨᱤ, ᱟᱵᱚᱭᱤᱡ ᱵᱤᱫᱷᱟᱭᱚᱠ, ᱟᱵᱚᱭᱤᱡ ᱨᱟᱥᱴᱨᱚᱯᱚᱛᱤ, ᱟᱵᱚᱭᱤᱡ ᱠᱚᱞᱭᱟᱱ ᱢᱚᱱᱛᱨᱤ, ᱡᱚᱛᱚ ᱜᱮ ᱟᱵᱚᱨᱮᱱ, ᱮᱱᱦᱚᱸ ᱟᱵᱚ ᱚᱛ ᱦᱟᱥᱟ ᱛᱮᱵᱚᱱ ᱮᱲᱮ ᱦᱚᱪᱚᱜ ᱠᱟᱱᱟ᱾ ᱛᱮ CNT ᱨᱮᱱᱟᱜ ᱵᱚᱱ ᱞᱟᱹᱭᱮᱫᱼᱟ, ᱛᱮᱦᱮᱧ ᱫᱚ ᱱᱚᱰᱮ ᱨᱮᱱ ᱡᱟᱦᱟᱸᱭ ᱵᱤᱫᱷᱟᱭᱚᱠ ᱢᱟᱱᱚᱛᱟᱱ ᱨᱟᱢᱫᱟᱥ ᱥᱚᱨᱮᱱ ᱛᱟᱹᱠᱤᱱ ᱠᱤᱱ ᱠᱟᱛᱷᱟ ᱠᱤᱱ ᱮᱦᱚᱵ ᱠᱮᱜᱼᱟ ᱡᱮ ᱱᱚᱣᱟ ᱫᱤᱥᱚᱢ ᱫᱚ ᱡᱮ ᱞᱟᱹᱲᱦᱟᱹᱭ ᱠᱟᱛᱮᱱ ᱵᱤᱨᱥᱟ ᱢᱩᱱᱰᱟ, ᱥᱤᱫᱩ ᱠᱟᱹᱱᱦᱩ ᱛᱟᱠᱚ ᱞᱟᱹᱲᱦᱟᱹᱭ ᱠᱟᱛᱮᱱ ᱠᱚ ᱱᱚᱣᱟ ᱠᱚ ᱦᱟᱥᱟ ᱠᱚ ᱵᱟᱧᱪᱟᱣ ᱞᱮᱫ ᱛᱮ ᱟᱵᱚ ᱢᱮᱱᱟᱜ ᱵᱚᱱᱟ᱾ ᱛᱚ ᱢᱮᱱᱠᱷᱟᱱ 24 ᱥᱟᱞ ᱡᱷᱟᱲᱠᱷᱚᱸᱰ ᱨᱮ ᱟᱹᱠᱤᱱ ᱯᱮ ᱫᱷᱟᱣ ᱠᱤᱱ ᱵᱤᱫᱷᱟᱭᱚᱠ ᱠᱤᱱ ᱵᱮᱱᱟᱣ ᱮᱱᱟ᱾ ᱟᱹᱠᱤᱱ ᱱᱚᱣᱟ ᱟᱹᱠᱤᱱ ᱟᱹᱵᱤᱱᱟᱜ ᱪᱮᱱᱮᱞ ᱢᱟᱫᱽᱫᱷᱚᱢ ᱛᱮᱞᱤᱧ ᱠᱩᱞᱤ ᱠᱤᱱᱟ, ᱛᱤᱱᱟᱹᱜ ᱦᱟᱥᱟ ᱡᱟᱭᱜᱟ ᱠᱤᱱ ᱵᱟᱧᱪᱟᱣ ᱟᱠᱟᱫ ᱠᱤᱱ? ᱦᱚᱞᱟ ᱢᱟᱦᱫᱮᱨ ᱱᱚᱰᱮ ᱯᱩᱛᱲᱩ ᱨᱮ ᱴᱚᱞ ᱯᱞᱟᱡᱟ ᱢᱟᱲᱟᱝ ᱨᱮ ᱢᱤᱫᱴᱟᱝ ᱫᱩᱵᱮ, ᱢᱤᱫᱴᱟᱝ ᱵᱤᱦᱟᱨ ᱨᱤᱱᱤᱡ ᱦᱮᱡ ᱠᱟᱛᱮ ᱟᱵᱚ ᱡᱟᱦᱟᱸ ᱨᱮ ᱥᱟᱱᱛᱟᱲ ᱠᱚ ᱜᱚᱴ ᱯᱩᱡᱟᱹ ᱛᱟᱦᱮᱱᱟ ᱠᱚ, ᱚᱱᱟ ᱜᱚᱴ ᱯᱩᱡᱟᱹ ᱨᱮ ᱡᱚᱵᱚᱨᱚᱱ ᱚᱸᱰᱮ ᱚᱲᱟᱜ 10 ᱯᱷᱤᱴ ᱵᱟᱲᱦᱟᱣ ᱠᱟᱛᱮ ᱚᱸᱰᱮ ᱚᱲᱟᱜ ᱵᱮᱱᱟᱣ ᱠᱮᱜᱼᱟ᱾ ᱵᱟᱲᱟᱭ ᱠᱮᱜᱼᱟ ᱠᱤᱱ, ᱦᱮᱡ ᱮᱱᱟ ᱠᱤᱱ ᱫᱷᱟᱨᱱᱟ ᱥᱛᱷᱚᱞ ᱠᱤᱱ ᱪᱟᱞᱟᱣ ᱮᱱᱟ ᱠᱤᱱ ᱜᱷᱚᱴᱱᱟ ᱥᱛᱷᱚᱞ ᱨᱮ, ᱪᱮᱫ ᱦᱚᱸ ᱱᱤᱛᱚᱜ ᱫᱷᱟᱹᱵᱤᱡ ᱵᱟᱝᱟ᱾ ᱛᱮᱦᱮᱧ ᱥᱤᱨᱟᱹ ᱢᱚᱱᱛᱨᱤ ᱥᱟᱞᱟᱜ ᱠᱤᱱ ᱫᱩᱲᱩᱵ ᱠᱟᱛᱮ ᱱᱟᱯᱟᱭ ᱠᱤᱱ ᱛᱟᱦᱮᱸ ᱞᱮᱱᱟ, ᱢᱮᱱᱠᱷᱟᱱ ᱱᱚᱣᱟ ᱵᱟᱵᱚᱫ ᱛᱮᱫᱚ ᱪᱮᱫ ᱦᱚᱸ ᱪᱚᱨᱪᱟ ᱵᱟᱝᱟ᱾ ᱚᱱᱟᱨᱮ ᱟᱵᱚ ᱥᱟᱱᱛᱟᱲ ᱠᱚ 46 ᱡᱚᱱ ᱪᱮᱛᱟᱱ ᱨᱮ ᱠᱮᱥ ᱦᱩᱭ ᱠᱟᱱᱟ᱾ ᱱᱤᱛᱚᱜ ᱫᱷᱟᱹᱵᱤᱡ ᱛᱮ ᱪᱮᱫ ᱦᱚᱸ ᱚᱱᱟ ᱪᱮᱛᱟᱱ ᱨᱮ ᱵᱤᱪᱟᱹᱨ ᱵᱟᱝ ᱦᱩᱭᱩᱜ ᱠᱟᱱᱟ᱾ ᱢᱮᱱᱫᱚ ᱱᱚᱰᱮ ᱤᱱᱰᱟᱭᱨᱮᱠᱴᱞᱤ ᱴᱷᱤᱠ ᱠᱟᱱᱟ, ᱟᱵᱚᱨᱮᱱ ᱡᱟᱦᱟᱸ ᱛᱤᱱᱟᱹᱜ ᱢᱚᱱᱛᱨᱤ ᱠᱚ ᱵᱤᱫᱷᱟᱭᱚᱠ ᱠᱚ ᱢᱮᱱᱟᱜ ᱠᱚᱣᱟ, ᱵᱟᱦᱨᱮ ᱦᱚᱲ ᱥᱟᱞᱟᱜ ᱥᱟᱸᱴᱜᱟᱸᱴ ᱠᱟᱛᱮᱱ ᱟᱵᱚᱣᱟᱜ ᱦᱟᱥᱟ ᱡᱟᱭᱜᱟ ᱤᱱᱰᱟᱭᱨᱮᱠᱴᱞᱤ ᱟᱹᱠᱷᱨᱤᱧ ᱨᱮᱱᱟᱜ ᱠᱚ ᱠᱟᱹᱢᱤ ᱠᱟᱱᱟ᱾ ᱱᱚᱣᱟ ᱫᱚ ᱥᱟᱯᱷᱟ ᱥᱟᱯᱷᱟ ᱧᱮᱞᱚᱜ ᱠᱟᱱᱟ᱾ ᱛᱮ CNT ᱡᱩᱫᱤ ᱪᱷᱚᱴᱱᱟᱜᱽᱯᱩᱨ ᱴᱮᱱᱰᱮᱱᱥᱤ ᱮᱠᱴ ᱡᱩᱫᱤ ᱟᱵᱚ ᱱᱚᱰᱮ ᱞᱟᱹᱜᱩ ᱟᱠᱟᱱᱟ, ᱛᱚ ᱛᱮᱦᱮᱧ ᱵᱷᱟᱹᱭ ᱞᱤᱡ ᱫᱚ ᱪᱮᱫ ᱠᱟᱱᱟ? ᱞᱤᱡ ᱢᱟ ᱢᱟᱲᱟᱝ 5 ᱥᱟᱞ ᱛᱟᱦᱮᱸ ᱞᱮᱱᱟ, ᱚᱱᱟ ᱠᱷᱚᱱᱟᱜ ᱠᱚ ᱵᱟᱲᱦᱟᱣ ᱠᱮᱫ 9 ᱥᱟᱞ᱾ ᱛᱮ 99 ᱥᱟᱞ ᱚᱠᱟ ᱟᱫᱷᱟᱨ ᱛᱮ ᱞᱤᱡ ᱮᱢᱟᱭ ᱠᱟᱱᱟ? ᱪᱮ ᱱᱚᱰᱮ ᱵᱤᱫᱷᱟᱭᱚᱠ ᱵᱟᱭ ᱴᱷᱤᱠᱟᱹᱭᱟ ᱩᱱᱟᱹᱜ ᱢᱟᱨᱟᱝ ᱢᱟᱨᱟᱝ ᱵᱟᱣᱩᱱᱰᱟᱨᱤ ᱠᱚ ᱵᱮᱱᱟᱣᱮᱜᱼᱟ, ᱠᱤ ᱩᱱᱤ ᱚᱠᱟ ᱨᱮ ᱦᱚᱲ ᱱᱚᱰᱮ ᱴᱟᱯᱟ ᱠᱟᱛᱮ ᱵᱟᱣᱩᱱᱰᱟᱨᱤ ᱵᱮᱱᱟᱣ ᱠᱮᱜᱼᱟᱭ? ᱛᱮᱦᱮᱧ ᱱᱚᱣᱟ ᱠᱚ ᱟᱹᱰᱤ ᱢᱟᱨᱟᱝ ᱢᱩᱫᱽᱫᱟ ᱠᱟᱱᱟ᱾ ᱟᱨ ᱤᱱᱰᱟᱭᱨᱮᱠᱴᱞᱤ ᱱᱚᱣᱟ ᱨᱮ ᱧᱮᱞᱚᱜ ᱠᱟᱱᱟ, ᱥᱮᱬᱟ ᱥᱮᱬᱟ ᱢᱚᱱᱛᱨᱤ ᱠᱚ, ᱥᱮᱬᱟ ᱥᱮᱬᱟ ᱚᱯᱷᱤᱥᱟᱨ ᱠᱚ, ᱚᱯᱷᱤᱥᱟᱨ ᱠᱚ ᱟᱫᱷᱤᱠᱛᱟᱨ ᱢᱟᱛᱨᱟ ᱨᱮ ᱵᱟᱦᱨᱮ ᱨᱮᱱ ᱦᱚᱲ ᱠᱟᱱᱟ ᱠᱚ᱾ ᱟᱵᱚᱨᱮᱱ ᱫᱚ ᱩᱱᱟᱹᱜ ᱪᱮᱛᱟᱱ ᱨᱮᱫᱚ ᱵᱟᱝ ᱠᱚ ᱫᱚᱦᱚ ᱥᱮᱴᱮᱨᱚᱜ ᱠᱟᱱᱟ ᱠᱚ, ᱯᱨᱚᱢᱳᱥᱚᱱ ᱵᱟᱝ ᱦᱩᱭᱩᱜ ᱠᱟᱱᱟ᱾ ᱢᱮᱱᱠᱷᱟᱱ ᱵᱟᱦᱨᱮ ᱨᱮᱱ ᱫᱤᱠᱩ ᱫᱚᱠᱚ ᱯᱨᱚᱢᱳᱥᱚᱱᱚᱜ ᱠᱟᱱᱟ ᱠᱚ᱾ ᱟᱨ ᱟᱵᱚᱨᱮᱱ ᱥᱟᱞᱟᱜ ᱡᱟᱦᱟᱸᱭ ᱵᱚᱞᱮ ᱟᱵᱚᱨᱮᱱ ᱜᱮ ᱵᱤᱫᱷᱟᱭᱚᱠ, ᱟᱵᱚᱨᱮᱱ ᱜᱮ ᱢᱚᱱᱛᱨᱤ, ᱟᱵᱚᱨᱮᱱ ᱜᱮ ᱢᱩᱠᱷᱭᱚᱢᱚᱱᱛᱨᱤ ᱟᱨ ᱟᱵᱚᱭᱤᱡ ᱜᱮ ᱨᱟᱥᱴᱨᱚᱯᱚᱛᱤ, ᱮᱱᱦᱚᱸ ᱟᱵᱚ ᱫᱚ ᱫᱷᱚᱨᱚᱢ ᱠᱳᱰ ᱵᱟᱝᱟ, ᱟᱵᱚᱣᱟᱜ CNT ᱦᱚᱸ ᱩᱞᱞᱚᱝᱜᱷᱚᱱ ᱠᱟᱛᱮᱱ ᱡᱚᱛᱚ ᱦᱚᱨ ᱫᱷᱟᱨᱮ ᱡᱟᱭᱜᱟ ᱠᱚ ᱡᱚᱛᱚ ᱠᱚ ᱦᱟᱛᱟᱣ ᱪᱟᱵᱟ ᱠᱮᱜᱼᱟ᱾ ᱟᱨ ᱥᱟᱨᱱᱟ ᱫᱷᱚᱨᱚᱢ ᱠᱳᱰ ᱱᱚᱜᱼᱚᱭ ᱞᱟᱹᱭᱮᱜᱼᱟ ᱠᱚ ᱞᱟᱴᱠᱟᱣ ᱨᱮᱜᱮ ᱢᱮᱱᱟᱜᱼᱟ᱾ ᱟᱵᱮ ᱞᱟᱴᱠᱟᱣ ᱨᱮ ᱢᱮᱱᱟᱜ ᱠᱷᱟᱱ ᱫᱚ ᱨᱳᱠᱟ ᱢᱮ᱾ ᱟᱹᱰᱤ ᱪᱮᱦᱨᱟᱢ ᱞᱟᱹᱭᱮᱜᱼᱟ, ᱟᱵᱚ ᱫᱚ ᱟᱹᱰᱤ ᱢᱟᱱᱮ ᱠᱤᱥᱟᱹᱬ ᱫᱤᱥᱚᱢ ᱠᱟᱱ ᱛᱟᱵᱚᱱᱟ᱾ ᱞᱟᱹᱭᱟᱜ ᱠᱟᱱᱟ ᱥᱚᱱᱟ ᱧᱟᱢᱚᱜ ᱠᱟᱱᱟ, ᱨᱩᱯᱟᱹ ᱧᱟᱢᱚᱜ ᱠᱟᱱᱟ, ᱛᱟᱢᱵᱟ ᱧᱟᱢᱚᱜ ᱠᱟᱱᱟ, ᱠᱚᱭᱞᱟ ᱧᱟᱢᱚᱜ ᱠᱟᱱᱟ, ᱡᱚᱛᱚ ᱧᱟᱢᱚᱜ ᱠᱟᱱᱟ, ᱛᱚ ᱨᱩᱠᱟᱹ ᱢᱮ᱾ ᱟᱢ ᱡᱩᱫᱤ ᱥᱟᱨᱱᱟ ᱠᱳᱰ ᱛᱮ ᱟᱵᱚ ᱟᱹᱫᱤᱵᱟᱹᱥᱤ ᱵᱚᱞ ᱪᱮᱛᱟᱱ 45 ᱪᱷᱮᱛᱨᱚ ᱨᱮ ᱩᱱᱟᱹᱜ ᱦᱚᱲ ᱢᱮᱱᱟᱜ ᱵᱚᱱᱟ, ᱱᱚᱰᱮ ᱡᱩᱫᱤ ᱟᱢᱟᱜ ᱱᱚᱰᱮᱱᱟᱜ ᱡᱚᱛᱚ ᱡᱤᱱᱤᱥ ᱦᱟᱱᱟᱱᱤᱜᱼᱟ, ᱟᱢ ᱨᱩᱠᱟᱹ ᱢᱮ᱾ ᱢᱤᱫᱴᱟᱝ ᱦᱚᱸ ᱠᱚᱭᱞᱟ ᱟᱞᱚᱢ ᱥᱮᱱ ᱦᱚᱪᱚᱣᱟᱜᱼᱟ ᱥᱮ, ᱢᱤᱫᱴᱟᱝ ᱤᱭᱩᱨᱮᱱᱤᱭᱟᱢ ᱡᱟᱫᱩᱜᱚᱲᱟ ᱨᱮ ᱩᱱᱟᱹᱜ ᱪᱟᱞᱟᱜ ᱠᱟᱱᱟ, ᱱᱚᱰᱮ ᱵᱚᱱᱫᱚᱭ ᱢᱮ᱾ ᱱᱚᱣᱟ ᱠᱚᱫᱚ ᱵᱟᱠᱚ ᱯᱚᱦᱚᱞᱟ᱾ ᱪᱮᱫᱟᱜ? ᱱᱚᱰᱮ ᱠᱷᱚᱱᱟᱜ ᱜᱮ ᱟᱠᱚᱣᱟᱜ ᱦᱚᱸ ᱯᱚᱠᱮᱴ ᱯᱮᱨᱮᱡᱚᱜ ᱠᱟᱱᱟ ᱟᱨ ᱫᱤᱱ ᱫᱤᱱ ᱯᱩᱭᱥᱟᱹ ᱠᱚ ᱯᱟᱴᱷᱟᱣ ᱮᱫᱟ᱾ ᱥᱟᱹᱨᱤ ᱠᱟᱛᱷᱟ ᱠᱟᱱᱟ ᱱᱚᱣᱟ᱾ ᱚᱱᱟ ᱠᱷᱟᱹᱛᱤᱨ ᱛᱮ ᱢᱚᱱᱛᱨᱤ ᱠᱚ ᱩᱱᱟᱹᱜ ᱯᱟᱣᱟᱨ ᱢᱮᱱᱟᱜᱼᱟ, ᱡᱮ ᱢᱤᱫᱴᱟᱝ ᱢᱩᱠᱷᱭᱚᱢᱚᱱᱛᱨᱤ ᱯᱟᱣᱟᱨ ᱵᱟᱹᱪᱩᱜ ᱟᱹᱱᱤᱡ, ᱡᱮ ᱟᱡᱟᱜ ᱪᱷᱮᱛᱨᱚ ᱠᱷᱚᱱᱟᱜ ᱡᱮ ᱪᱟᱞᱟᱜ ᱠᱟᱱᱟ, ᱩᱱᱟᱹᱜ ᱴᱨᱟᱠ ᱴᱨᱟᱠ ᱴᱚᱱ ᱴᱚᱱ ᱢᱟᱞ ᱪᱟᱞᱟᱜ ᱠᱟᱱᱟ, ᱡᱮ ᱨᱩᱠᱟᱹᱣᱟ᱾ ᱟᱯᱱᱮ ᱢᱮᱨᱟ ᱥᱟᱨᱱᱟ ᱠᱳᱰ ᱟᱢ ᱟᱹᱫᱤᱵᱟᱹᱥᱤ ᱵᱚᱞ ᱪᱷᱮᱛᱨᱚ ᱨᱮ ᱟᱢ ᱵᱟᱢ ᱤᱢᱟᱹᱧ ᱠᱟᱱᱟ, ᱛᱚ ᱤᱧ ᱦᱚᱸ ᱢᱤᱫᱴᱟᱝ ᱠᱷᱟᱱᱤᱡᱽ ᱵᱟᱹᱧ ᱮᱢᱟᱢᱟ᱾ ᱩᱱᱟᱹᱜ ᱯᱟᱣᱟᱨ ᱢᱮᱱᱟᱜᱼᱟ, ᱢᱮᱱᱠᱷᱟᱱ ᱵᱟᱠᱚ ᱪᱤᱠᱟᱹᱭᱟ᱾ ᱟᱵᱚ ᱫᱚ ᱱᱚᱰᱮ ᱱᱚᱝᱠᱟ ᱦᱤᱡᱩᱜ ᱟᱠᱚ, ᱟᱵᱚ ᱠᱚ ᱦᱮᱲᱮᱢ ᱦᱮᱲᱮᱢ ᱠᱟᱛᱷᱟ ᱛᱮᱠᱚ ᱮᱲᱮ ᱵᱚᱱᱟ ᱠᱚ᱾ ᱱᱚᱜᱼᱚᱭ ᱯᱨᱚᱥᱮᱥ ᱨᱮ ᱢᱮᱱᱟᱜᱼᱟ, 24 ᱥᱟᱞ ᱨᱮ ᱯᱨᱚᱥᱮᱥ ᱨᱮᱜᱮ ᱢᱮᱱᱟᱜᱼᱟ, ᱛᱤᱥ ᱦᱩᱭᱩᱜᱼᱟ ᱥᱮ ᱵᱟᱝᱟ᱾ ᱢᱮᱱᱠᱷᱟᱱ ᱫᱚ ᱡᱟᱦᱟᱸ ᱨᱚᱯᱷᱛᱟᱨ ᱛᱮ ᱵᱟᱦᱨᱮ ᱨᱮᱱ ᱫᱤᱠᱩ ᱠᱚ ᱵᱚᱞᱚᱱ ᱠᱟᱱᱟ ᱠᱚ, ᱦᱤᱡᱩᱜ ᱠᱟᱱ ᱫᱤᱱ ᱫᱚ ᱛᱮᱦᱮᱧ ᱡᱩᱫᱤ ᱯᱟᱣᱲᱟ ᱨᱮ ᱯᱟᱨᱜᱟᱱᱟ ᱢᱟᱦᱟ ᱨᱮᱵᱚᱱ ᱛᱤᱸᱜᱩ ᱠᱟᱱᱟ, ᱱᱚᱰᱮ ᱦᱚᱸ ᱛᱤᱸᱜᱩ ᱨᱮᱱᱟᱜ ᱡᱟᱭᱜᱟ ᱵᱚᱱ ᱧᱟᱢᱟ, ᱟᱹᱰᱤ ᱟᱥᱟ ᱠᱚᱢ ᱜᱮᱭᱟ᱾ ᱟᱨ ᱱᱚᱣᱟ ᱟᱹᱰᱤ ᱵᱟᱹᱲᱛᱤ ᱫᱤᱱ ᱫᱚ ᱵᱟᱝ ᱧᱮᱞᱚᱜ ᱠᱟᱱᱟ, ᱢᱟᱱᱮ ᱟᱹᱰᱤ ᱞᱚᱜᱚᱱ ᱜᱮ ᱱᱚᱣᱟ ᱪᱷᱮᱛᱨᱚ ᱠᱚ ᱡᱟᱦᱟᱸ ᱞᱮᱠᱟ ᱨᱚᱯᱷᱛᱟᱨ ᱛᱮᱠᱚ ᱵᱚᱞᱚᱱ ᱠᱟᱱᱟ, ᱱᱚᱣᱟ ᱠᱚ ᱮᱲᱮ ᱦᱚᱪᱚᱜ ᱟᱵᱚ ᱡᱩᱫᱤ ᱵᱟᱝᱵᱚᱱ ᱨᱚᱠᱠᱷᱟᱭ ᱠᱷᱟᱱ᱾ ᱦᱮᱸ, ᱟᱹᱰᱤ ᱟᱹᱰᱤ ᱠᱟᱛᱷᱟ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱥᱟᱹᱨᱤ ᱜᱮ ᱛᱮᱦᱮᱧ ᱫᱚ ᱱᱚᱜᱼᱚᱭ ᱟᱵᱚ ᱧᱮᱞᱮᱫ ᱜᱮᱭᱟ ᱵᱚᱱ, ᱟᱵᱚᱨᱮᱱ ᱢᱮᱱᱫᱚ ᱚᱲᱟᱜ ᱰᱷᱤᱝᱠᱤ ᱠᱚ ᱛᱟᱦᱮᱱᱚᱜ ᱠᱟᱱᱟ ᱟᱨ ᱟᱵᱚ ᱠᱚ ᱡᱚᱢᱮᱫ ᱵᱚᱱᱟ᱾ ᱥᱟᱹᱨᱤ ᱠᱟᱛᱷᱟ ᱠᱟᱱᱟ ᱱᱚᱣᱟ ᱫᱚ᱾ ᱟᱪᱪᱷᱟ ᱜᱚᱢᱠᱮ, ᱛᱮᱦᱮᱧ ᱟᱨ ᱱᱚᱰᱮ ᱧᱮᱞ ᱮᱱᱟ ᱡᱮ ᱱᱚᱜᱼᱚᱭ ᱡᱷᱟᱲᱠᱷᱚᱸᱰ ᱥᱚᱨᱠᱟᱨ ᱜᱷᱳᱥᱚᱱᱟᱭᱮᱫᱼᱟ ᱡᱮ ᱱᱚᱰᱮ ᱡᱷᱟᱲᱠᱷᱚᱸᱰ ᱯᱨᱚᱫᱮᱥ ᱨᱮ ᱡᱮ ᱪᱷᱮᱛᱨᱤᱭᱚ ᱵᱷᱟᱥᱟ, ᱡᱚᱱᱡᱟᱛᱤ ᱵᱷᱟᱥᱟ ᱡᱮ ᱥᱟᱱᱛᱟᱲᱤ ᱯᱞᱮᱭᱟᱨ ᱠᱚ ᱵᱟᱦᱟᱞᱤᱜ ᱠᱟᱱᱟ ᱠᱚ᱾ ᱟᱨ ᱱᱚᱣᱟ ᱨᱮ ᱧᱮᱞᱚᱜ ᱠᱟᱱᱟ ᱡᱟᱦᱟᱸ ᱟᱵᱚ 4 ᱡᱩᱞᱟᱭ ᱨᱮᱵᱚ ᱵᱚᱱᱫᱚ ᱞᱮᱫᱼᱟ ᱟᱵᱚ 2023 ᱨᱮ, ᱟᱹᱰᱤ ᱡᱟᱠ ᱡᱚᱢᱚᱠ ᱠᱟᱛᱮ ᱵᱚᱱᱫᱚ ᱛᱟᱦᱮᱸ ᱠᱟᱱᱟ᱾ ᱚᱱᱟ ᱨᱮ ᱟᱥᱟᱨ ᱧᱮᱞᱚᱜ ᱠᱟᱱᱟ ᱱᱟᱥᱮᱱᱟᱜ᱾ ᱛᱚᱵᱮ ᱱᱚᱰᱮ ᱡᱟᱦᱟᱸ ᱧᱮᱞᱚᱜ ᱠᱟᱱᱟ, ᱢᱤᱫᱴᱤᱡ ᱦᱟᱹᱠᱩ ᱠᱚ ᱨᱚᱴᱮ ᱞᱮᱠᱟᱱ ᱠᱟᱛᱷᱟ ᱦᱚᱸ ᱧᱮᱞᱚᱜ ᱠᱟᱱᱟ ᱛᱮᱦᱮᱧ ᱟᱵᱚᱣᱟᱜ ᱥᱤᱴ ᱫᱚ ᱟᱹᱰᱤ ᱠᱚᱢ ᱧᱮᱞᱚᱜ ᱠᱟᱱᱟ ᱥᱟᱱᱟᱢ ᱡᱟᱭᱜᱟ ᱨᱮᱜᱮ᱾ ᱟᱫᱚ ᱱᱚᱣᱟ ᱠᱚ ᱤᱫᱤ ᱠᱟᱛᱮ ᱟᱹᱵᱤᱱᱟᱜ ᱩᱭᱦᱟᱹᱨ ᱛᱮ ᱪᱮᱫ ᱵᱤᱱ ᱞᱟᱹᱭᱟ ᱡᱮ ᱟᱵᱚ ᱥᱤᱨᱟᱹ ᱢᱚᱱᱛᱨᱤ ᱥᱟᱹᱨᱤᱜᱮ ᱟᱵᱚᱣᱟᱜ ᱜᱟᱹᱦᱤᱨ ᱢᱚᱱᱛᱮ ᱠᱟᱹᱢᱤ ᱠᱟᱱᱟᱭ ᱥᱮ ᱱᱚᱣᱟ ᱫᱚ ᱪᱷᱚᱞ ᱠᱟᱯᱟᱴ ᱞᱮᱠᱟ ᱦᱩᱭᱩᱜ ᱠᱟᱱᱟ? ᱪᱮᱫ ᱫᱚ ᱵᱟᱝ, ᱞᱚᱞᱤᱯᱚᱯ ᱠᱟᱱᱟ, ᱞᱚᱞᱤᱯᱚᱯ᱾ ᱜᱤᱫᱽᱨᱟᱹ ᱪᱚᱠᱞᱮᱴ ᱵᱚᱱ ᱫᱮᱠᱷᱟᱣ ᱠᱟᱫᱟ, ᱠᱟᱲᱮᱡ ᱵᱟᱞᱟ, ᱚᱱᱠᱟᱱᱟᱜ ᱠᱟᱱᱟ᱾ ᱥᱤᱨᱟᱹ ᱢᱚᱱᱛᱨᱤ ᱢᱟᱲᱟᱝ ᱨᱮ ᱪᱤᱞᱤ ᱢᱚᱱᱛᱨᱤ ᱛᱟᱦᱮᱸ ᱞᱮᱱᱟ? ᱠᱟᱞᱭᱟᱱ ᱢᱚᱱᱛᱨᱤ᱾ ᱛᱟᱦᱮᱸ ᱠᱟᱱᱟᱭ ᱠᱟᱞᱭᱟᱱ ᱠᱩᱞᱤ ᱵᱤᱱ ᱥᱮ, ᱠᱟᱞᱭᱟᱱ ᱢᱚᱱᱛᱨᱤ ᱡᱚᱠᱷᱚᱱ ᱛᱟᱦᱮᱸ ᱞᱮᱱᱟ, ᱟᱵᱚᱣᱟᱜ ᱟᱹᱫᱤᱵᱟᱹᱥᱤ ᱠᱚᱣᱟᱜ ᱵᱤᱠᱟᱥ ᱵᱟᱠᱷᱨᱟ ᱡᱮ 2023 ᱨᱮ ᱡᱮ 135 ᱠᱨᱳᱲ ᱴᱟᱠᱟ ᱦᱮᱡ ᱞᱮᱱᱟ, ᱚᱱᱟ ᱪᱮᱫ ᱨᱮ ᱠᱷᱚᱨᱪᱟ ᱠᱮᱜᱼᱟᱭ? ᱢᱟ ᱟᱹᱵᱤᱱᱟᱜ ᱢᱟᱫᱽᱫᱷᱚᱢ ᱛᱮᱞᱤᱧ ᱠᱩᱞᱤᱭᱮ ᱠᱟᱱᱟ, ᱱᱚᱣᱟ ᱯᱮᱯᱟᱨ ᱠᱟᱴᱤᱝ ᱥᱚᱢᱮᱛ ᱞᱤᱧ ᱫᱮᱠᱷᱟᱭ ᱠᱟᱱᱟ, ᱱᱚᱣᱟ ᱨᱮᱱᱟᱜ, ᱱᱚᱣᱟ ᱯᱩᱭᱥᱟᱹ ᱚᱠᱟᱨᱮ ᱠᱷᱚᱨᱪᱟ ᱠᱮᱜᱼᱟᱭ? ᱟᱨ ᱯᱩᱭᱥᱟᱹ ᱡᱮ ᱨᱩᱣᱟᱹᱲ ᱠᱮᱜᱼᱟᱭ, 135 ᱠᱨᱳᱲ ᱠᱷᱚᱱᱟᱜ ᱢᱚᱴᱷᱮ 13 ᱠᱨᱳᱲ ᱠᱷᱚᱨᱪᱟ ᱠᱮᱜᱼᱟ, ᱟᱨ ᱴᱟᱠᱟ ᱡᱮ ᱨᱩᱣᱟᱹᱲ ᱮᱱᱟ, ᱚᱱᱟ ᱫᱚ ᱪᱮᱫᱟᱜ ᱨᱩᱣᱟᱹᱲ ᱠᱮᱜᱼᱟ? ᱢᱟ ᱱᱚᱰᱮ ᱢᱤᱰᱤᱭᱟ ᱵᱮᱥ ᱴᱷᱤᱠ ᱫᱮᱠᱷᱟᱣ ᱵᱤᱱ, ᱛᱤᱱᱟᱹᱜ ᱛᱟᱹᱨᱤᱠᱷ ᱯᱮᱯᱟᱨ ᱠᱚ ᱮᱢ ᱟᱠᱟᱫᱼᱟ? 14/1/2023 ᱨᱮᱱᱟᱜ ᱧᱮᱞ ᱵᱤᱱ, ᱪᱮᱫ ᱮ ᱫᱮᱠᱷᱟᱭᱟ ᱱᱚᱣᱟ ᱨᱮ? ᱞᱟᱹᱭᱟ, "आदिवासियों के लिए मिले 135 करोड़, कितना खर्च हुआ? मात्र 13 करोड़।" ᱛᱮᱦᱮᱧ ᱱᱚᱣᱟ ᱩᱱ ᱥᱚᱢᱚᱭ ᱡᱮ ᱠᱟᱞᱭᱟᱱ ᱢᱚᱱᱛᱨᱤ ᱛᱟᱦᱮᱸ ᱞᱮᱱᱟ, ᱛᱮᱦᱮᱧ ᱥᱤᱨᱟᱹ ᱢᱚᱱᱛᱨᱤ ᱵᱤᱱ ᱵᱮᱱᱟᱣ ᱟᱠᱟᱱᱟ, ᱡᱮ ᱱᱩᱠᱤᱱ ᱴᱷᱮᱱ ᱠᱩᱠᱞᱤ ᱞᱤᱧ ᱫᱚᱦᱚᱭᱟ ᱢᱤᱫᱴᱟᱝ, ᱡᱮ ᱟᱹᱵᱤᱱ 135 ᱠᱨᱳᱲ ᱴᱟᱠᱟ ᱵᱤᱱ ᱧᱟᱢ ᱠᱮᱜᱼᱟ, ᱪᱮᱫ ᱱᱚᱣᱟ ᱴᱟᱠᱟ ᱛᱮ ᱟᱵᱚᱣᱟᱜ ᱡᱟᱦᱮᱨ ᱠᱚ ᱵᱟᱹᱵᱤᱱ ᱜᱷᱮᱨᱟᱣ ᱫᱟᱲᱮᱭᱟᱜ ᱠᱮᱭᱟ? ᱡᱮ ᱟᱵᱚᱣᱟᱜ ᱡᱟᱦᱟᱸ ᱛᱤᱱᱟᱹᱜ ᱥᱟᱢᱟᱡᱤᱠ ᱥᱛᱚᱨ ᱠᱚ ᱢᱮᱱᱟᱜᱼᱟ, ᱥᱮ ᱟᱵᱚᱣᱟᱜ ᱟᱹᱛᱩ ᱫᱤᱥᱚᱢ ᱠᱚᱨᱮ ᱡᱟᱦᱟᱸ ᱛᱤᱱᱟᱹᱜ ᱜᱤᱫᱽᱨᱟᱹ ᱠᱚᱠᱚ ᱯᱟᱲᱦᱟᱜ ᱠᱟᱱᱟ, ᱩᱱᱠᱩ ᱠᱚ ᱵᱟᱠᱷᱨᱟ ᱛᱮ ᱞᱟᱭᱵᱨᱮᱨᱤ, ᱥᱮ ᱱᱚᱣᱟ ᱟᱵᱚ ᱪᱷᱮᱛᱨᱚ ᱡᱮᱢᱚᱱ ᱚᱱᱩᱢᱚᱱᱰᱚᱞ, ᱜᱷᱟᱴᱥᱤᱞᱟᱹ ᱚᱱᱩᱢᱚᱱᱰᱚᱞ ᱨᱮ ᱱᱚᱰᱮ ᱢᱤᱫᱴᱮᱱ JPSC ᱨᱮᱱᱟᱜ ᱠᱳᱪᱤᱝ ᱥᱮᱱᱴᱟᱨ ᱠᱚ ᱵᱟᱠᱚ ᱪᱟᱞᱟᱣ ᱫᱟᱲᱮᱭᱟᱜ ᱜᱮᱭᱟ᱾ ᱥᱮ ᱚᱱᱟ ᱥᱟᱶ ᱥᱟᱶᱛᱮ ᱡᱩᱫᱤ ᱵᱮᱥ ᱜᱤᱫᱽᱨᱟᱹ ᱚᱱᱟ ᱪᱷᱮᱛᱨᱚ ᱠᱷᱚᱱᱟᱜ ᱵᱮᱥ ᱚᱞ ᱠᱟᱛᱮ ᱯᱟᱲᱦᱟᱣ ᱚᱰᱚᱠ ᱠᱟᱱᱟᱭ, ᱡᱮ ᱩᱱᱤ ᱠᱳᱴᱟ ᱞᱮᱠᱟᱱ ᱡᱟᱭᱜᱟ ᱨᱮ ᱢᱤᱫᱴᱮᱱ ᱰᱚᱠᱴᱚᱨ ᱵᱟᱠᱷᱨᱟ ᱵᱟᱭ ᱯᱟᱲᱦᱟᱣ ᱫᱟᱲᱮᱭᱟᱜ ᱜᱮᱭᱟ᱾ ᱛᱚ ᱟᱹᱰᱤᱜᱟᱱ ᱡᱤᱱᱤᱥ ᱜᱟᱱᱚᱜᱼᱟ, ᱢᱮᱱᱠᱷᱟᱱ ᱢᱟᱱᱮ ᱵᱟᱝ ᱠᱚ ᱞᱟᱹᱭᱟ, ᱡᱩᱫᱤ ᱟᱢᱟᱜ ᱵᱷᱤᱛᱤᱨ ᱨᱮ ᱢᱟᱱᱮ ᱯᱞᱟᱱᱤᱝ ᱪᱮᱫ ᱡᱩᱫᱤ ᱵᱟᱝ ᱠᱷᱟᱱ ᱫᱚ, ᱮᱱᱠᱷᱟᱱ ᱫᱚ ᱯᱩᱭᱥᱟᱹ ᱴᱟᱠᱟ ᱠᱟᱛᱮ ᱦᱚᱸ ᱪᱮᱫ ᱦᱚᱸ ᱵᱟᱝ ᱜᱟᱱᱚᱜᱼᱟ᱾ ᱚᱱᱟ ᱡᱤᱱᱤᱥ ᱦᱩᱭᱱᱟ, 13 ᱠᱨᱳᱲ ᱴᱟᱠᱟ ᱠᱷᱚᱨᱪᱟ ᱠᱮᱜᱼᱟ, ᱪᱮᱫ ᱨᱮ ᱠᱷᱚᱨᱪᱟ ᱠᱮᱜᱼᱟ ᱚᱱᱟ ᱦᱚᱸ ᱠᱳᱱᱳ ᱢᱮᱱᱥᱚᱱ ᱵᱟᱝᱟ᱾ ᱟᱨ 122 ᱠᱨᱳᱲ ᱴᱟᱠᱟ ᱪᱟᱞᱟᱣ ᱨᱩᱣᱟᱹᱲ ᱡᱚᱝ ᱮᱱᱟ ᱥᱮᱱᱴᱨᱟᱞ ᱜᱚᱵᱷᱚᱨᱱᱢᱮᱱᱴ ᱴᱷᱮᱱ, ᱟᱹᱰᱤ ᱫᱩᱠ ᱨᱮᱱᱟᱜ ᱠᱟᱛᱷᱟ ᱠᱟᱱᱟ᱾ ᱡᱟᱦᱟᱸ ᱴᱟᱠᱟ ᱛᱮ ᱟᱵᱚ ᱫᱚ ᱱᱤᱛᱚᱜ ᱧᱮᱞ ᱠᱚᱯᱮ, ᱦᱟᱨ ᱪᱚᱠ ᱪᱚᱣᱨᱟ ᱨᱮ ᱦᱟᱹᱲᱩ ᱵᱚᱸᱜᱟ ᱪᱮᱫ ᱞᱮᱠᱟ ᱠᱚ ᱥᱮᱵᱟᱭᱮᱫ ᱠᱚᱣᱟ ᱠᱚ᱾ ᱦᱟᱨ ᱪᱚᱠ ᱪᱚᱣᱨᱟ ᱨᱮ ᱢᱤᱫᱴᱮᱱ ᱵᱟᱲᱮ ᱫᱟᱨᱮ ᱠᱟᱱᱟ ᱦᱟᱹᱲᱩ ᱵᱚᱸᱜᱟ, ᱜᱚᱴᱟ ᱜᱮ ᱟᱠᱚᱣᱟᱜ ᱯᱷᱟᱱᱰ ᱛᱮ, ᱟᱠᱚᱣᱟᱜ ᱪᱟᱸᱫᱟ ᱯᱟᱪᱟ ᱠᱟᱛᱮ ᱠᱚ ᱱᱤᱭᱟᱹᱭᱮᱫᱼᱟ᱾ ᱢᱮᱱᱠᱷᱟᱱ ᱟᱵᱚ ᱟᱹᱫᱤᱵᱟᱹᱥᱤ ᱩᱱᱟᱹᱜ ᱵᱚᱱ ᱨᱮᱸᱜᱮᱡ ᱮᱭᱟ ᱡᱮ ᱟᱵᱚ ᱚᱱᱟ ᱪᱟᱸᱫᱟ ᱯᱟᱪᱟ ᱠᱟᱛᱮ ᱟᱵᱚ ᱡᱟᱦᱮᱨ ᱵᱚᱸᱜᱟ ᱜᱮᱵᱚᱱ, ᱚᱱᱟ ᱟᱹᱰᱤ ᱠᱚᱥᱴᱚ ᱛᱮᱵᱚᱱ ᱵᱚᱸᱜᱟᱭᱮᱫᱼᱟ᱾ ᱢᱮᱱᱠᱷᱟᱱ ᱱᱚᱜᱼᱚ ᱱᱚᱝᱠᱟᱱᱟᱜ ᱯᱷᱟᱱᱰ ᱠᱚ ᱦᱮᱡ ᱠᱟᱛᱮ ᱦᱚᱸ ᱡᱩᱫᱤ ᱟᱵᱚᱨᱮᱱ ᱢᱚᱱᱛᱨᱤ ᱠᱚ ᱵᱟᱝ ᱠᱚ ᱟᱵᱚ ᱵᱟᱠᱷᱨᱟ ᱤᱭᱩᱡᱽ ᱟᱠᱚ, ᱟᱨ ᱟᱹᱵᱤᱱ ᱪᱮᱫ ᱟᱥᱟ ᱛᱮᱵᱤᱱ ᱞᱟᱹᱭᱮᱫᱼᱟ ᱡᱮ ᱱᱩᱠᱩ ᱱᱚᱝᱠᱟ ᱠᱚ ᱰᱮᱵᱷᱞᱚᱯ ᱟᱠᱚ? ᱟᱹᱞᱤᱧ ᱢᱟ ᱠᱳᱱᱳ ᱟᱥᱟ ᱜᱮ ᱵᱟᱹᱞᱤᱧ ᱴᱷᱤᱠᱮᱜᱼᱟ ᱱᱩᱠᱩ ᱫᱟᱨᱟᱭ ᱛᱮ ᱵᱤᱠᱟᱥ ᱦᱩᱭᱩᱜᱼᱟ ᱢᱮᱱᱛᱮ᱾ ᱫᱩᱥᱨᱤ ᱵᱟᱛ, ᱡᱟᱦᱟᱸ ᱦᱟᱥᱟ ᱵᱷᱟᱥᱟ ᱞᱟᱹᱭᱮᱫᱼᱟ, ᱛᱮᱦᱮᱧ ᱞᱟᱹᱲᱦᱟᱹᱭ ᱠᱟᱱᱟᱞᱤᱧ ᱦᱟᱥᱟ ᱵᱷᱟᱥᱟ ᱵᱟᱠᱷᱨᱟ ᱜᱷᱟᱴᱥᱤᱞᱟᱹ ᱠᱚᱞᱮᱡᱽ ᱨᱮ, ᱞᱟᱜᱽᱵᱷᱟᱜᱽ 1400 ᱴᱤ ᱜᱤᱫᱽᱨᱟᱹ ᱢᱮᱱᱟᱜ ᱥᱟᱱᱛᱷᱟᱞᱤ ᱵᱤᱵᱷᱟᱜᱽ ᱨᱮ, ᱢᱟᱛᱨᱚ ᱵᱟᱨᱭᱟ ᱴᱤᱪᱟᱨ ᱢᱮᱱᱟᱜ ᱠᱤᱱᱟ᱾ ᱩᱱᱠᱤᱱ ᱦᱚᱸ ᱪᱮᱫ ᱨᱮ? ᱮᱰᱦᱚᱠ ᱴᱤᱪᱟᱨ, 8000 ᱴᱟᱠᱟ ᱢᱤᱫᱴᱮᱱ ᱯᱨᱚᱯᱷᱮᱥᱚᱨ, ᱱᱮᱴ ᱨᱮ JRF qualifier, 8000 ᱴᱟᱠᱟ ᱛᱮᱠᱤᱱ ᱠᱷᱟᱴᱟᱜ ᱠᱟᱱᱟ ᱠᱤᱱ᱾ ᱱᱚᱣᱟ ᱨᱮᱱᱟᱜ ᱛᱤᱥ ᱦᱚᱸ ᱛᱮᱦᱮᱧ ᱵᱤᱫᱷᱟᱭᱚᱠ ᱥᱤᱱᱮᱴ ᱨᱮ ᱢᱮᱢᱵᱟᱨ ᱛᱟᱦᱮᱸ ᱛᱩᱞᱩᱡ ᱠᱚᱞᱦᱟᱱ ᱤᱭᱩᱱᱤᱵᱷᱟᱨᱥᱤᱴᱤ ᱨᱮ ᱢᱤᱫᱴᱟᱝ ᱠᱟᱛᱷᱟ ᱵᱟᱭ ᱨᱟᱠᱟᱵ ᱞᱮᱫ ᱵᱤᱫᱷᱟᱱ ᱥᱚᱵᱷᱟ ᱨᱮ᱾ ᱱᱚᱣᱟ ᱠᱷᱚᱱᱟᱜ ᱟᱨ ᱞᱟᱡᱟ ᱯᱟᱲᱟ ᱠᱟᱛᱷᱟ ᱦᱩᱭ ᱫᱟᱲᱮᱭᱟᱜᱼᱟ? ᱵᱤᱫᱷᱟᱭᱚᱠ ᱵᱮᱱᱟᱣ ᱟᱠᱟᱱᱟᱢ ᱛᱚ ᱪᱷᱮᱛᱨᱚ ᱨᱮᱱᱟᱜ ᱟᱣᱟᱡᱽ ᱩᱴᱷᱟᱹᱣ ᱵᱟᱠᱷᱨᱟ ᱵᱤᱫᱷᱟᱱ ᱥᱚᱵᱷᱟ ᱨᱮ ᱟᱢ ᱡᱩᱫᱤ ᱵᱟᱢ ᱨᱟᱠᱟᱵᱟ, ᱚᱠᱚᱭ ᱨᱟᱠᱟᱵᱟ? ᱱᱚᱣᱟ ᱠᱚ ᱩᱱᱟᱹᱜ ᱵᱤᱨᱳᱫᱷ ᱦᱩᱭ ᱠᱟᱱᱟ, ᱱᱤᱛᱚᱜ ᱦᱚᱸ ᱢᱤᱫᱴᱟᱝ ᱯᱳᱥᱴ ᱵᱟᱝ ᱠᱨᱤᱭᱮᱴ ᱟᱠᱟᱱᱟ᱾ ᱟᱹᱰᱤ ᱫᱩᱠ ᱨᱮᱱᱟᱜ ᱠᱟᱛᱷᱟ, ᱥᱚᱝᱥᱠᱨᱤᱛ ᱨᱮ, ᱢᱮᱛᱷᱤᱞᱤ ᱨᱮ ᱢᱤᱫᱴᱟᱝ ᱜᱤᱫᱽᱨᱟᱹ ᱵᱟᱹᱪᱩᱜ ᱠᱚᱣᱟ᱾ ᱮᱱᱛᱮ ᱨᱮᱦᱚᱸ ᱯᱨᱚᱯᱷᱮᱥᱚᱨ, ᱥᱚᱨᱠᱟᱨᱤ ᱵᱟᱦᱟᱞᱤ ᱠᱟᱛᱮ ᱯᱨᱚᱯᱷᱮᱥᱚᱨ, ᱡᱟᱦᱟᱸᱭ ᱫᱚ 1.5 ᱞᱟᱠᱷ ᱠᱷᱚᱱᱟᱜ 2 ᱞᱟᱠᱷ ᱴᱟᱠᱟ ᱛᱟᱱᱠᱷᱟ ᱦᱟᱛᱟᱣᱮᱫ ᱫᱩᱲᱩᱵ ᱫᱩᱲᱩᱵ, ᱢᱤᱫᱴᱟᱝ ᱜᱤᱫᱽᱨᱟᱹ ᱵᱟᱝ ᱯᱟᱲᱦᱟᱣ ᱠᱟᱛᱮ ᱚᱱᱠᱟᱱ ᱨᱟᱡᱽ ᱟᱵᱚᱣᱟᱜ ᱜᱷᱟᱴᱥᱤᱞᱟᱹ ᱠᱚᱞᱮᱡᱽ ᱨᱮ ᱪᱟᱞᱟᱜ ᱠᱟᱱᱟ᱾ ᱛᱚ ᱜᱷᱟᱴᱥᱤᱞᱟᱹ ᱴᱷᱤᱠᱟᱹᱭ ᱯᱮ, ᱟᱵᱚ ᱟᱹᱫᱤᱵᱟᱹᱥᱤ ᱵᱚᱦᱩᱞ ᱪᱷᱮᱛᱨᱚ ᱠᱟᱱᱟ᱾ 1400 ᱜᱤᱫᱽᱨᱟᱹ ᱛᱟᱦᱮᱱ ᱛᱩᱞᱩᱡ ᱦᱚᱸ ᱢᱤᱫᱴᱟᱝ ᱯᱳᱥᱴ ᱠᱨᱤᱭᱮᱴ ᱵᱟᱝᱟ᱾ ᱟᱨ ᱱᱚᱣᱟ ᱡᱩᱫᱤ ᱟᱵᱚᱨᱮᱱ ᱢᱚᱱᱛᱨᱤ ᱠᱚ, ᱱᱮᱛᱟ ᱠᱚ, ᱵᱤᱫᱷᱟᱭᱚᱠ ᱠᱚ ᱵᱟᱠᱚ ᱧᱮᱞᱟ, ᱛᱚ ᱱᱚᱣᱟ ᱚᱠᱚᱭ ᱧᱮᱞᱟ? ᱟᱹᱞᱤᱧ ᱟᱹᱰᱤ ᱵᱟᱨ ᱱᱚᱣᱟ ᱨᱮᱱᱟᱜ ᱟᱵᱮᱫᱚᱱ ᱞᱤᱧ ᱮᱢ ᱟᱠᱟᱫᱟ, ᱢᱮᱱᱠᱷᱟᱱ ᱠᱳᱱᱳ ᱥᱩᱱᱣᱟᱭ ᱵᱟᱭ ᱦᱩᱭ ᱠᱟᱱᱟ᱾ ᱟᱨ ᱞᱟᱹᱭ ᱠᱚ ᱨᱟᱡᱽᱱᱤᱛᱤ ᱟᱢ, ᱟᱵᱚᱣᱟᱜ ᱵᱟᱠᱷᱨᱟ ᱟᱣᱟᱡᱽ ᱩᱴᱷᱟᱹᱣ ᱨᱟᱡᱽᱱᱤᱛᱤ ᱟᱢ, ᱛᱚᱵᱮ ᱟᱢ ᱨᱟᱡᱽᱱᱤᱛᱤ ᱨᱮ ᱢᱮᱱᱟᱜ ᱚᱱᱟ ᱩᱴᱷᱟᱹᱣ ᱢᱮ, ᱟᱢ ᱟᱢᱟᱜ ᱚᱫᱷᱤᱠᱟᱨ ᱵᱟᱠᱷᱨᱟ ᱞᱟᱹᱲᱦᱟᱹᱭ ᱢᱮ᱾ ᱚᱱᱟ ᱫᱚ ᱵᱟᱠᱚ ᱞᱟᱹᱲᱦᱟᱹᱭᱟ᱾ ᱤᱱᱰᱟᱭᱨᱮᱠᱴ ᱧᱮᱞᱚᱜ ᱠᱟᱱᱟ, ᱪᱟᱦᱮ ᱡᱟᱦᱟᱸ ᱜᱮ ᱩᱭᱦᱟᱹᱨ ᱠᱟᱛᱮ ᱡᱟᱦᱟᱸ ᱜᱮᱯᱮ ᱢᱚᱱᱮ, ᱟᱹᱞᱤᱧ ᱡᱟᱦᱟᱸ ᱱᱚᱝᱠᱟ ᱞᱤᱧ ᱩᱭᱦᱟᱹᱨᱟ ᱡᱮ ᱱᱩᱠᱩ ᱦᱚᱸ ᱵᱟᱝᱠᱚ ᱪᱟᱦᱮᱜᱼᱟ ᱡᱮ ᱥᱟᱱᱛᱷᱟᱞᱤ ᱵᱷᱟᱥᱟ ᱥᱮ ᱟᱵᱚᱣᱟᱜ ᱦᱟᱥᱟ ᱵᱷᱟᱥᱟ ᱱᱚᱣᱟ ᱟᱵᱚᱣᱟᱜ ᱥᱴᱨᱚᱝᱚᱜ ᱢᱟ, ᱠᱮᱴᱮᱡᱚᱜ ᱢᱟ, ᱟᱨ ᱦᱤᱡᱩᱜ ᱠᱟᱱ ᱫᱤᱱ ᱨᱮ ᱱᱚᱣᱟ ᱜᱮ ᱢᱤᱫᱴᱟᱝ ᱢᱚᱡᱽᱵᱩᱛᱤ ᱵᱮᱱᱟᱣ ᱠᱟᱛᱮ ᱛᱤᱸᱜᱩᱱ ᱢᱟ᱾ ᱱᱚᱣᱟ ᱟᱹᱞᱤᱧ ᱞᱤᱧ ᱪᱟᱦᱟᱣᱟ, ᱱᱩᱠᱩ ᱦᱚᱸ ᱵᱟᱠᱚ ᱪᱟᱦᱟᱣᱮᱜᱼᱟ᱾ ᱟᱨ ᱟᱵᱚ ᱫᱚ ᱛᱮᱦᱮᱧ ᱡᱷᱩᱱᱡᱷᱩᱱᱟ ᱜᱤᱫᱽᱨᱟᱹ ᱠᱚ ᱚᱱᱮ ᱵᱟᱝ, ᱚᱱᱟ ᱡᱷᱩᱱᱩᱨᱟᱜ ᱠᱚ ᱥᱟᱵ ᱟᱠᱟᱫᱟ, ᱚᱱᱠᱟ ᱠᱚ ᱥᱟᱵ ᱵᱚᱱ ᱠᱟᱱᱟ᱾ ᱟᱨ ᱱᱚᱜᱼᱚ ᱱᱚᱝᱠᱟ ᱯᱮᱱᱰᱮᱞ ᱯᱷᱮᱱᱰᱮᱞ ᱫᱚ ᱠᱩᱥᱤ ᱦᱚᱪᱚᱭᱮᱫ ᱵᱚᱱᱟ ᱠᱚ, ᱯᱷᱩᱴᱵᱚᱞ ᱯᱟᱛᱟ ᱮᱱᱮᱡ ᱫᱚ ᱠᱩᱥᱤ ᱦᱚᱪᱚᱭᱮᱫ ᱵᱚᱱᱟ ᱠᱚ᱾ ᱟᱨ ᱟᱵᱚᱣᱟᱜ ᱚᱫᱷᱤᱠᱟᱨ ᱫᱚ ᱵᱟᱹᱭ ᱵᱟᱹᱭ ᱛᱮ ᱠᱷᱚᱠᱞᱟ ᱪᱟᱵᱟᱜ ᱠᱟᱱᱟ᱾ ᱦᱟᱥᱟ ᱡᱟᱭᱜᱟ ᱢᱟᱠᱚ ᱪᱟᱵᱟ ᱠᱮᱫ ᱜᱮᱭᱟ, ᱟᱨ ᱡᱟ ᱠᱤᱪᱷᱩ ᱡᱟᱦᱟᱸ ᱵᱟᱧᱪᱟᱣ ᱟᱠᱟᱱᱟ, ᱱᱚᱠᱨᱤ ᱪᱟᱹᱠᱨᱤ ᱠᱤᱝᱵᱟ ᱡᱟᱦᱟᱸ ᱜᱮ ᱟᱹᱭᱫᱟᱹᱨᱤ ᱠᱟᱹᱱᱩᱱ, ᱵᱟᱹᱭ ᱵᱟᱹᱭ ᱛᱮ ᱠᱷᱚᱠᱞᱟ ᱤᱫᱤᱭᱟ ᱠᱚ᱾ ᱟᱨ ᱡᱟᱹᱥᱛᱤ ᱫᱚ ᱵᱟᱝ, ᱟᱨ 5 ᱥᱟᱞ ᱵᱷᱤᱛᱤᱨ ᱨᱮ ᱧᱮᱞ ᱛᱟᱵᱚᱱ ᱯᱮ ᱛᱤᱱᱟᱹᱜ ᱠᱷᱚᱱᱟᱜ ᱠᱚ ᱵᱚᱧᱪᱤᱛᱮᱫ ᱵᱚᱱᱟ᱾ ᱱᱚᱰᱮ ᱢᱟ ᱟᱵᱚᱣᱟᱜ ᱢᱟ ᱢᱟᱱᱮ ᱥᱚᱝᱠᱷᱟ ᱢᱟ ᱜᱷᱟᱴᱟᱜ ᱠᱟᱱ ᱜᱮᱭᱟ, ᱟᱨ ᱚᱫᱷᱤᱠᱟᱨ ᱦᱚᱸᱠᱚ ᱪᱟᱵᱟᱭᱮᱫ ᱛᱟᱵᱚᱱᱟ᱾ ᱚᱱᱟ ᱫᱤᱱ ᱧᱮᱞᱚᱜ ᱠᱟᱱᱟ, ᱟᱨ ᱵᱟᱹᱲᱛᱤ ᱫᱤᱱ ᱫᱚ ᱵᱟᱝ᱾ ᱛᱚ ᱟᱸᱡᱚᱢ ᱠᱮᱜᱼᱟ ᱵᱚ ᱫᱤᱥᱚᱢ ᱦᱚᱲ ᱠᱚ, ᱟᱹᱰᱤ ᱦᱟᱦᱟᱲᱟ ᱠᱟᱛᱷᱟ ᱠᱷᱟᱴᱚ ᱢᱟᱪᱷᱟ ᱛᱮᱜᱮᱧ ᱞᱟᱹᱭ ᱠᱮᱜᱼᱟ᱾ ᱱᱚᱜᱼᱚ ᱱᱚᱝᱠᱟ ᱟᱵᱚᱣᱟᱜ ᱯᱨᱚᱫᱮᱥ ᱨᱮ ᱟᱵᱚᱨᱮᱱ ᱢᱚᱱᱛᱨᱤ, ᱟᱵᱚᱨᱮᱱ ᱥᱟᱱᱟᱢ ᱡᱟᱭᱜᱟ ᱨᱮᱜᱮ ᱦᱩᱰᱤᱧ ᱞᱮᱵᱮᱞ ᱠᱷᱚᱱ ᱪᱮᱛᱟᱱ ᱞᱮᱵᱮᱞ ᱨᱮ ᱟᱵᱚᱨᱮᱱ ᱦᱚᱲ ᱢᱮᱱᱟᱜ ᱠᱚᱣᱟ, ᱢᱮᱱᱠᱷᱟᱱ ᱩᱱᱠᱩ ᱠᱚ ᱚᱲᱟᱜ ᱰᱷᱤᱝᱠᱤ ᱠᱚ ᱛᱟᱭᱚᱢᱚᱜ ᱠᱟᱱᱟ ᱟᱨ ᱟᱵᱚ ᱛᱮᱦᱮᱧ ᱠᱚ ᱥᱤᱵᱚᱲᱮᱫ ᱵᱚᱱᱟ᱾ ᱱᱚᱣᱟ ᱥᱟᱹᱨᱤ ᱠᱟᱛᱷᱟ ᱠᱟᱱᱟ᱾ ᱟᱨ ᱟᱠᱚ ᱫᱚ ᱱᱤᱛᱚᱝ ᱢᱟᱨᱟᱝ ᱢᱟᱨᱟᱝ ᱥᱴᱮᱡ ᱨᱮ ᱢᱟᱨᱟᱝ ᱢᱟᱨᱟᱝ ᱵᱷᱟᱥᱚᱱᱮᱫᱼᱟ ᱠᱚ ᱟᱨ ᱟᱵᱚ ᱫᱚ ᱢᱤᱫᱴᱤᱡ ᱞᱚᱞᱤᱯᱚᱯ ᱞᱮᱠᱟ ᱠᱚ ᱪᱚᱯᱚᱡ ᱟᱵᱚᱱ ᱠᱟᱱᱟ᱾ ᱱᱚᱣᱟ ᱟᱹᱰᱤ ᱢᱟᱨᱟᱝ ᱥᱚᱲᱚᱭᱚᱱᱛᱨᱚ ᱪᱟᱞᱟᱜ ᱠᱟᱱᱟ᱾ ᱛᱚᱵᱮ ᱢᱟ ᱫᱤᱥᱚᱢ ᱦᱚᱲ ᱠᱚ ᱪᱤᱨᱜᱟᱹᱞᱚᱜ ᱢᱟ᱾ ᱟᱨ ᱱᱚᱜᱼᱚ ᱱᱚᱝᱠᱟ ᱫᱚ ᱛᱤᱱᱟᱹᱜ ᱫᱤᱱ ᱵᱚ ᱛᱟᱦᱮᱱᱟ, ᱟᱵᱚᱣᱟᱜ ᱦᱚᱠ ᱟᱹᱭᱫᱟᱹᱨᱤ ᱦᱟᱛᱟᱣ ᱞᱟᱹᱜᱤᱫ ᱛᱮ ᱡᱩᱢᱤᱫ ᱦᱩᱭ ᱟᱵᱚᱱᱟ ᱱᱤᱛᱚᱝ᱾ ᱟᱨ ᱛᱚᱵᱮ ᱮᱱᱟᱝ ᱟᱵᱚᱣᱟᱜ ᱯᱟᱞᱮᱱ ᱦᱤᱡᱩᱜ ᱠᱟᱱ ᱚᱠᱛᱚ ᱨᱮ ᱟᱵᱚᱣᱟᱜ ᱟᱹᱭᱫᱟᱹᱨ ᱡᱟᱦᱟᱸ ᱦᱚᱠ ᱠᱟᱱᱟ ᱵᱚᱱ ᱧᱟᱢ ᱫᱟᱲᱮᱭᱟᱜᱼᱟ ᱵᱚᱱ᱾ ᱟᱨ ᱵᱟᱝᱠᱷᱟᱱ ᱱᱚᱝᱠᱟ ᱱᱩᱠᱩ ᱪᱮᱛᱟᱱ ᱨᱮ ᱯᱟᱹᱛᱭᱟᱹᱣ ᱛᱟᱦᱮᱱᱟ, ᱟᱨ ᱫᱤᱱᱟᱹᱢ ᱦᱤᱞᱳᱜ ᱱᱚᱜᱼᱚᱭ ᱡᱷᱟᱲᱠᱷᱚᱸᱰ ᱨᱟᱡᱽ ᱱᱚᱜᱼᱚᱭ 24 ᱥᱟᱞ ᱦᱩᱭᱩᱜ ᱠᱟᱱᱟ, ᱧᱮᱞᱮᱫᱼᱟ ᱵᱚᱱ, 24 ᱥᱟᱞ ᱢᱤᱫᱴᱤᱡ ᱜᱤᱫᱽᱨᱟᱹ ᱡᱚᱣᱟᱱ ᱮᱱᱟ, ᱮᱱᱛᱮᱦᱚᱸ ᱟᱵᱚᱣᱟᱜ ᱪᱮᱫ ᱦᱚᱠ ᱟᱹᱭᱫᱟᱹᱨᱤ ᱟᱹᱣᱨᱤ ᱵᱚᱱ ᱧᱟᱢᱟ ᱱᱤᱛᱚᱜ ᱦᱟᱹᱨᱤᱡ ᱛᱮ᱾ ᱡᱷᱟᱲᱠᱷᱚᱸᱰ ᱢᱮᱱ ᱜᱟᱱᱚᱜᱼᱟ, ᱥᱟᱱᱛᱷᱟᱞᱤ ᱵᱷᱟᱥᱟ 8 ᱥᱤᱰᱩᱞ ᱨᱮ ᱥᱟᱢᱤᱞ ᱟᱠᱟᱱᱟ, ᱮᱱᱛᱮᱦᱚᱸ ᱚᱱᱟ ᱡᱷᱟᱲᱠᱷᱚᱸᱰ ᱥᱴᱮᱴ ᱨᱮ ᱛᱮᱦᱮᱧ ᱨᱟᱡᱽ ᱵᱷᱟᱥᱟ ᱵᱟᱭ ᱵᱮᱱᱟᱣ ᱫᱟᱲᱮᱭᱟᱜ ᱠᱟᱱᱟ, ᱥᱮ ᱚᱱᱟ ᱨᱮ ᱮᱠᱟᱰᱮᱢᱤ ᱡᱟᱦᱟᱱᱟᱜ ᱞᱮᱝᱜᱩᱭᱮᱡᱽ ᱢᱟᱭᱱᱚᱨᱤᱴᱤ ᱦᱚᱸ ᱵᱟᱭ ᱧᱟᱢᱮᱫᱼᱟ᱾ ᱱᱚᱝᱠᱟᱱ ᱟᱹᱰᱤ ᱢᱟᱨᱟᱝ ᱚᱵᱚᱥᱛᱷᱟ ᱢᱮᱱᱟᱜᱼᱟ᱾ ᱛᱚ ᱱᱚᱣᱟ ᱠᱚ ᱵᱤᱪᱟᱹᱨ ᱞᱟᱹᱠᱛᱤ ᱜᱮ᱾ ᱛᱚ ᱟᱵᱚ ᱡᱮᱱᱟᱨᱮᱞ ᱡᱟᱦᱟᱸ ᱡᱩᱣᱟᱹᱱ ᱜᱟᱛᱟᱠ ᱨᱮ ᱢᱮᱱᱟᱜ ᱵᱚᱱᱟ, ᱟᱹᱰᱤ ᱩᱥᱟᱹᱨᱟ ᱵᱤᱪᱟᱹᱨ ᱢᱟ ᱟᱨ ᱟᱵᱚᱣᱟᱜ ᱞᱮᱠᱟᱛᱮ ᱛᱤᱸᱜᱩ ᱨᱮᱭᱟᱜ ᱢᱤᱫᱴᱮᱱ ᱦᱚᱨ ᱰᱟᱦᱟᱨ ᱵᱚ ᱟᱯᱱᱟᱨ ᱢᱟ᱾ ᱦᱮᱸ ᱜᱚᱢᱠᱮ, ᱪᱮᱫ ᱵᱤᱱ ᱞᱟᱹᱭᱮᱫ ᱛᱟᱦᱮᱸᱫ? ᱱᱤᱛᱚᱜ ᱞᱤᱧ ᱧᱮᱞᱮᱫᱼᱟ, ᱡᱟᱦᱟᱸ ᱫᱚ ᱟᱵᱚ ᱢᱤᱫᱴᱮᱱ ᱢᱟᱹᱱᱢᱤ ᱡᱩᱫᱤ ᱛᱟᱦᱮᱸ ᱵᱟᱠᱷᱨᱟ ᱨᱳᱴᱤ, ᱠᱟᱯᱲᱟ, ᱢᱟᱠᱟᱱ, ᱥᱣᱟᱥᱛᱷ, ᱥᱤᱠᱪᱷᱟ, ᱴᱷᱤᱠ ᱜᱮᱭᱟ, ᱪᱟᱣᱞᱮ ᱮᱢᱟ ᱵᱚᱱ ᱠᱟᱱᱟ ᱠᱚ 5 ᱠᱮᱡᱤ ᱠᱟᱛᱮ, ᱞᱩᱜᱽᱲᱤ ᱠᱚ ᱮᱢᱚᱜ ᱠᱟᱱᱟ ᱛᱤᱱᱟᱹᱜ? ᱚᱱᱟ ᱡᱟᱹᱞᱤ ᱵᱟᱞᱟ ᱞᱩᱜᱽᱲᱤ ᱫᱷᱩᱛᱤ ᱥᱟᱹᱲᱤ, ᱚᱱᱟ ᱫᱚ ᱟᱠᱚ ᱫᱚ ᱵᱟᱠᱚ ᱵᱟᱸᱫᱮᱭᱟ ᱢᱚᱱᱛᱨᱤ ᱠᱚᱫᱚ, ᱚᱱᱟ ᱫᱚ ᱨᱮᱸᱜᱮᱡ ᱦᱚᱲ ᱠᱚ ᱵᱟᱸᱫᱮ ᱦᱚᱪᱚ ᱠᱚᱣᱟ ᱠᱚ᱾ ᱚᱱᱟ ᱦᱚᱸ ᱵᱟᱸᱫᱮ ᱫᱚ ᱵᱟᱭ ᱜᱟᱱᱚᱜᱼᱟ, ᱵᱟᱸᱫᱮ ᱞᱮᱠᱷᱟᱱ ᱜᱮ ᱵᱷᱤᱛᱤᱨ ᱠᱚ ᱡᱚᱛᱚ ᱧᱮᱞᱚᱜᱼᱟ᱾ ᱠᱟᱯᱲᱟ ᱦᱩᱭᱱᱟ, ᱢᱟᱠᱟᱱ, ᱟᱵᱚ ᱟᱣᱟᱥ ᱧᱩᱛᱩᱢ ᱛᱮ ᱥᱤᱨᱤᱯ ᱜᱷᱚᱴᱟᱞᱟ ᱪᱟᱞᱟᱣ ᱟᱠᱟᱱᱟ, ᱢᱮᱱᱠᱷᱟᱱ ᱱᱚᱣᱟ ᱨᱮ ᱠᱳᱱᱳ ᱥᱩᱱᱩᱣᱟᱭ ᱵᱟᱝ ᱦᱩᱭᱩᱜᱼᱟ᱾ ᱯᱷᱚᱨᱢ ᱯᱮᱨᱮᱡ ᱦᱚᱪᱚᱣᱟᱜ ᱠᱚ, ᱚᱱᱟ ᱯᱩᱨᱟᱹ ᱥᱚᱢᱯᱩᱨᱱᱚ ᱛᱟᱹᱨᱤᱠᱟ ᱛᱮ ᱵᱟᱝ ᱦᱩᱭ ᱞᱮᱱᱟ᱾ ᱫᱩᱥᱨᱤ ᱵᱟᱛ ᱠᱟᱱᱟ ᱠᱤ ᱛᱮᱦᱮᱧ ᱡᱟᱦᱟᱸ ᱥᱤᱠᱪᱷᱟ ᱥᱣᱟᱥᱛᱷ ᱵᱚᱱ ᱞᱟᱹᱭᱮᱫ, ᱥᱤᱠᱪᱷᱟ ᱨᱮᱱᱟᱜ ᱥᱛᱷᱤᱛᱤ ᱱᱚᱝᱠᱟ ᱵᱮᱱᱟᱣ ᱟᱠᱟᱱᱟ, ᱵᱚᱫᱦᱟᱞ ᱵᱮᱱᱟᱣ ᱟᱠᱟᱱᱟ᱾ ᱟᱠᱚᱨᱮᱱ ᱜᱤᱫᱽᱨᱟᱹ ᱠᱚᱢᱟ ᱪᱟᱦᱮ ᱡᱟᱦᱟᱱ ᱯᱟᱨᱴᱤ ᱨᱮᱱ ᱱᱮᱛᱟ ᱜᱮ, ᱟᱵᱚᱨᱮᱱ ᱥᱟᱱᱛᱟᱲ ᱦᱚᱸ ᱪᱟᱦᱮ ᱜᱮᱨ ᱟᱹᱫᱤᱵᱟᱹᱥᱤ ᱦᱩᱭᱩᱜ ᱥᱮ ᱠᱮᱰᱟᱨ ᱠᱚ, ᱟᱠᱚᱨᱮᱱ ᱜᱤᱫᱽᱨᱟᱹ ᱢᱟ ᱵᱮᱥ ᱵᱮᱥ ᱯᱨᱟᱭᱵᱷᱮᱴ ᱥᱠᱩᱞ ᱠᱚ ᱯᱟᱲᱦᱟᱜ ᱠᱟᱱᱟ, ᱟᱨ ᱥᱚᱨᱠᱟᱨᱤ ᱥᱠᱩᱞ ᱨᱮ ᱢᱟᱥᱴᱟᱨ ᱵᱟᱹᱪᱩᱜ᱾ ᱟᱹᱰᱤ ᱥᱟᱹᱨᱤ ᱠᱟᱛᱷᱟ ᱠᱟᱱᱟ᱾ ᱡᱟᱦᱟᱸ ᱥᱠᱩᱞ ᱨᱮᱵᱤᱱ ᱪᱟᱞᱟᱜ ᱵᱤᱱ, ᱟᱹᱞᱤᱧ ᱟᱵᱚ ᱛᱮᱦᱮᱧ ᱱᱚᱰᱮ ᱫᱷᱟᱲ ᱫᱤᱥᱚᱢ ᱱᱚᱰᱮ ᱵᱚᱱ ᱫᱩᱲᱩᱵ ᱟᱠᱟᱱᱟ᱾ ᱫᱷᱟᱲ ᱫᱤᱥᱚᱢ ᱨᱮ ᱡᱟᱦᱟᱸ ᱜᱮ ᱛᱚᱨᱚᱯ ᱨᱮ ᱪᱟᱞᱟᱜ ᱵᱤᱱ, ᱡᱟᱦᱟᱸ ᱟᱹᱛᱩ ᱨᱮᱜᱮ ᱥᱠᱩᱞ ᱨᱮ ᱪᱟᱞᱟᱜ ᱵᱤᱱ, ᱡᱩᱫᱤ 8 ᱫᱷᱟᱹᱵᱤᱡ ᱠᱞᱟᱥ ᱢᱮᱱᱟᱜᱼᱟ, ᱛᱚ ᱵᱟᱨᱭᱟ ᱢᱟᱥᱴᱟᱨ ᱠᱷᱚᱱ ᱯᱮᱭᱟ ᱢᱟᱥᱴᱟᱨ ᱢᱮᱱᱟᱜ ᱠᱚᱣᱟ᱾ ᱚᱱᱟ ᱛᱮ ᱪᱮᱫ ᱞᱮᱠᱟᱛᱮ ᱥᱤᱠᱪᱷᱟ ᱜᱟᱱᱚᱜᱼᱟ? ᱥᱣᱟᱥᱛᱷ ᱨᱮᱱᱟᱜ ᱟᱵᱚ ᱚᱱᱩᱢᱚᱱᱰᱚᱞ ᱱᱚᱰᱮ ᱢᱮᱱᱟᱜᱼᱟ, ᱜᱷᱟᱴᱥᱤᱞᱟᱹ ᱨᱮ᱾ ᱱᱚᱣᱟ ᱪᱷᱮᱛᱨᱚ ᱫᱚ ᱢᱟᱨᱟᱝ ᱦᱚᱥᱯᱤᱴᱟᱞ ᱞᱟᱹᱭ ᱜᱟᱱᱚᱜᱼᱟ, MGM ᱢᱮᱱᱟᱜᱼᱟ᱾ ᱢᱮᱱᱠᱷᱟᱱ ᱱᱚᱰᱮ ᱱᱚᱝᱠᱟᱱ ᱥᱛᱷᱤᱛᱤ ᱠᱟᱱᱟ, ᱢᱚᱴᱷᱮ ᱯᱩᱱᱭᱟᱹ ᱰᱚᱠᱴᱚᱨ ᱢᱮᱱᱟᱜ ᱠᱚᱣᱟ᱾ 14ᱴᱤ ᱯᱳᱥᱴ ᱨᱮ ᱢᱚᱴᱷᱮ ᱯᱩᱱᱭᱟᱹ ᱰᱚᱠᱴᱚᱨ ᱢᱮᱱᱟᱜ ᱠᱚᱣᱟ᱾ ᱩᱱᱠᱩ ᱛᱮᱜᱮ ᱜᱚᱴᱟ ᱥᱟᱢᱵᱲᱟᱣ ᱜᱟᱱᱚᱜᱼᱟ? ᱟᱨ ᱛᱮᱦᱮᱧ ᱟᱵᱚ ᱵᱤᱫᱷᱟᱭᱚᱠ ᱜᱚᱢᱠᱮ ᱡᱟᱦᱟᱸ ᱪᱤᱠᱟᱹᱜ ᱠᱟᱱᱟᱭ, ᱚᱠᱟᱨᱮ ᱴᱨᱤᱴᱢᱮᱱᱴ ᱦᱚᱪᱚᱜᱼᱟᱭ? ᱫᱤᱞᱞᱤ ᱨᱮ᱾ ᱟᱹᱰᱤ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱟᱢᱟᱜ ᱦᱚᱸ ᱢᱤᱫᱴᱟᱝ ᱵᱷᱳᱴ, ᱤᱧᱟᱹᱜ ᱦᱚᱸ ᱢᱤᱫᱴᱟᱝ ᱵᱷᱳᱴ᱾ ᱤᱧ ᱡᱟᱦᱟᱸ ᱨᱤᱧ ᱯᱟᱲᱦᱟᱜᱼᱟ, ᱛᱚ ᱟᱢᱤᱡ ᱜᱤᱫᱽᱨᱟᱹ ᱦᱚᱸ ᱚᱸᱰᱮ ᱯᱟᱲᱦᱟᱜ ᱫᱚᱨᱠᱟᱨ᱾ ᱱᱚᱜᱼᱚ ᱱᱟ ᱠᱟᱱᱟ ᱞᱳᱠᱛᱚᱱᱛᱨᱚ ᱨᱮᱱᱟᱜ ᱥᱚᱢᱨᱩᱯ ᱫᱚ᱾ ᱤᱧ ᱡᱟᱦᱟᱸ ᱨᱤᱧ ᱴᱨᱤᱴᱢᱮᱱᱴᱚᱜᱼᱟ, ᱛᱚ ᱟᱢ ᱚᱸᱰᱮ ᱴᱨᱤᱴᱢᱮᱱᱴ ᱦᱩᱭᱩᱜᱼᱟ᱾ ᱟᱪᱪᱷᱟ, ᱜᱩᱡᱩᱜ ᱟᱨ ᱵᱟᱧᱪᱟᱜ ᱮᱢ, ᱤᱧ ᱵᱟᱠᱷᱨᱟ ᱟᱞᱟᱫᱟ ᱦᱚᱥᱯᱤᱴᱟᱞ, ᱟᱢᱟᱜ ᱟᱞᱟᱫᱟ, ᱚᱱᱠᱟ ᱫᱚ ᱵᱟᱭ ᱜᱟᱱᱚᱜᱼᱟ᱾ ᱡᱩᱫᱤ ᱞᱳᱠᱛᱚᱱᱛᱨᱚ ᱡᱩᱫᱤ ᱢᱟᱱᱟᱭᱮᱜᱼᱟ, ᱛᱚ ᱟᱢ ᱦᱚᱸ ᱚᱸᱰᱮ ᱜᱮ, ᱤᱧ ᱦᱚᱸ ᱚᱸᱰᱮ ᱜᱮ, ᱵᱟᱱᱟ ᱦᱚᱲ ᱜᱩᱡᱩᱜ ᱠᱷᱟᱱ ᱞᱟᱝ ᱢᱤᱫ ᱴᱷᱮᱱ ᱞᱟᱝ ᱜᱩᱡᱩᱜᱼᱟ᱾ ᱚᱱᱟ ᱦᱤᱢᱢᱚᱛ ᱫᱚᱦᱚᱭ ᱢᱮ, ᱛᱚᱵᱮ ᱮᱱᱟ ᱵᱤᱫᱷᱟᱭᱚᱠ ᱮᱢ ᱢᱮᱱᱚᱜ ᱠᱟᱱᱟ, ᱚᱱᱟ ᱦᱤᱢᱢᱚᱛ ᱫᱚᱦᱚᱭ ᱢᱮ᱾ ᱨᱩᱣᱟᱹ ᱨᱟᱵᱟᱝ ᱨᱮ ᱫᱤᱞᱞᱤ ᱫᱚ ᱪᱟᱞᱟᱜ ᱫᱚ ᱵᱟᱭ ᱜᱟᱱᱚᱜᱼᱟ᱾ ᱛᱚ ᱱᱚᱜᱼᱚ ᱱᱚᱝᱠᱟᱱ ᱥᱛᱷᱤᱛᱤ ᱨᱮ ᱛᱮᱦᱮᱧ ᱟᱵᱚ ᱟᱹᱫᱤᱵᱟᱹᱥᱤ ᱠᱚ, ᱱᱚᱣᱟ ᱟᱵᱚ ᱟᱹᱫᱤᱵᱟᱹᱥᱤ ᱪᱷᱮᱛᱨᱚ ᱠᱟᱱᱟ᱾ ᱛᱮᱦᱮᱧ ᱚᱱᱩᱢᱚᱱᱰᱚᱞ ᱨᱮ ᱟᱹᱵᱤᱱ ᱟᱸᱠᱲᱟ ᱧᱮᱞ ᱵᱤᱱ, ᱡᱚᱛᱚ ᱵᱮᱰ ᱨᱮ 90% ᱟᱹᱫᱤᱵᱟᱹᱥᱤ ᱜᱮ ᱢᱮᱱᱟᱜ ᱠᱚᱣᱟ᱾ ᱛᱚ ᱱᱚᱜᱼᱚ ᱱᱚᱝᱠᱟ ᱟᱵᱚ ᱠᱚ ᱥᱟᱛᱟᱣᱮᱫ ᱵᱚᱱᱟ᱾ ᱚᱱᱟ ᱥᱟᱶ ᱥᱟᱶᱛᱮ ᱡᱮᱞᱟ ᱥᱛᱚᱨ ᱢᱟ ᱟᱹᱰᱤ ᱜᱷᱟᱹᱴᱤᱭᱟ ᱜᱮᱭᱟ᱾ ᱡᱟᱦᱟᱸ ᱡᱟᱢᱥᱮᱫᱽᱯᱩᱨ ᱨᱮ, ᱡᱟᱦᱟᱸ ᱨᱮ ᱢᱩᱠᱷᱭᱚᱢᱚᱱᱛᱨᱤᱭᱟᱜ ᱨᱟᱡᱽᱡᱚ ᱥᱮ ᱥᱣᱟᱥᱛᱷ ᱢᱚᱱᱛᱨᱤᱭᱟᱜ ᱨᱟᱡᱽᱡᱚ, ᱥᱚᱦᱚᱨ ᱵᱚᱱ ᱞᱟᱹᱭᱩᱜ ᱠᱟᱱᱟ, ᱚᱱᱟ ᱨᱮ ᱢᱤᱫᱴᱟᱝ ᱜᱮ ᱢᱟᱨᱟᱝ ᱦᱚᱥᱯᱤᱴᱟᱞ MGM, ᱚᱱᱟ ᱨᱮ ᱱᱚᱝᱠᱟᱱ ᱥᱛᱷᱤᱛᱤ ᱠᱷᱟᱨᱟᱯ ᱢᱮᱱᱟᱜᱼᱟ ᱡᱮ ᱚᱛ ᱨᱮᱜᱮ ᱢᱟᱹᱨᱤᱪ ᱜᱤᱛᱤᱡ ᱠᱟᱛᱮ ᱠᱚ ᱥᱤᱞᱟᱭᱤᱱ ᱠᱚ ᱪᱷᱟᱲᱟᱣ ᱠᱟᱱᱟ᱾ ᱪᱷᱟᱲᱟᱣ ᱠᱟᱱᱟ᱾ ᱵᱮᱰ ᱦᱚᱸ ᱵᱟᱝ ᱧᱟᱢᱚᱜ ᱠᱟᱱᱟ, ᱵᱮᱰᱥᱤᱴ ᱵᱟᱝ ᱧᱟᱢᱚᱜ ᱠᱟᱱᱟ, ᱨᱟᱱ ᱵᱟᱝ ᱧᱟᱢᱚᱜ ᱠᱟᱱᱟ᱾ ᱛᱚ ᱱᱚᱝᱠᱟᱱ ᱥᱛᱷᱤᱛᱤ ᱨᱮ ᱟᱵᱚ ᱢᱮᱱᱟᱜ ᱵᱚᱱᱟ᱾ ᱟᱨ ᱮᱱᱦᱚᱸ ᱵᱚᱱ ᱞᱟᱹᱭᱚᱜ ᱠᱟᱱᱟ ᱡᱮ ᱟᱹᱰᱤ ᱠᱤᱥᱟᱹᱬ ᱫᱤᱥᱚᱢ ᱨᱮ ᱢᱮᱱᱟᱜ ᱵᱚᱱᱟ᱾ ᱛᱚ ᱚᱠᱟ ᱞᱮᱠᱟᱱ ᱠᱤᱥᱟᱹᱬ ᱫᱤᱥᱚᱢ ᱨᱮ ᱛᱮᱦᱮᱧ ᱥᱤᱨᱟᱹ ᱢᱚᱱᱛᱨᱤ ᱛᱟᱹᱠᱤᱱ ᱟᱹᱞᱤᱧ ᱱᱚᱣᱟ ᱠᱩᱠᱞᱤ ᱞᱤᱧ ᱫᱚᱦᱚᱭᱟ, ᱡᱩᱫᱤ ᱠᱤᱥᱟᱹᱬ ᱠᱷᱟᱱ ᱢᱟ ᱡᱚᱛᱚ ᱦᱚᱲ ᱱᱚᱝᱠᱟ ᱫᱩᱠ ᱦᱟᱨᱠᱮᱛ ᱥᱟᱥᱮᱛ ᱱᱚᱣᱟ ᱵᱟᱝ ᱫᱚᱨᱠᱟᱨ᱾ ᱛᱮ ᱮᱰᱩᱠᱮᱥᱚᱱ, ᱥᱣᱟᱥᱛᱷ ᱨᱮ ᱚᱠᱚᱭ ᱦᱚᱸ ᱨᱮᱸᱜᱮᱡ ᱵᱟᱝ ᱫᱚᱨᱠᱟᱨ᱾ ᱡᱚᱛᱚ ᱨᱮ ᱢᱤᱫᱴᱮᱱ ᱠᱤᱥᱟᱱ ᱦᱩᱭᱩᱜ, ᱥᱮ ᱢᱤᱫᱴᱟᱝ ᱢᱟᱱᱮ ᱵᱟᱡᱟᱨ ᱨᱮ ᱠᱟᱹᱢᱤ ᱦᱩᱭᱩᱜ, ᱥᱮ ᱴᱷᱤᱠᱟᱹᱫᱟᱨ ᱨᱮ ᱠᱟᱹᱢᱤ ᱦᱩᱭᱩᱜ, ᱡᱚᱛᱚ ᱨᱮᱱ ᱜᱤᱫᱽᱨᱟᱹ ᱡᱮᱢᱚᱱ ᱚᱞ ᱯᱟᱲᱦᱟᱣ ᱢᱟᱱᱮ ᱥᱚᱢᱯᱩᱨᱱᱚ ᱠᱚ ᱧᱟᱢ ᱢᱟ, ᱟᱨ ᱥᱣᱟᱥᱛᱷ ᱦᱚᱸ ᱡᱮᱢᱚᱱ ᱥᱚᱢᱯᱩᱨᱱᱚ ᱠᱚ ᱧᱟᱢ ᱢᱟ, ᱱᱚᱣᱟᱛᱮ ᱟᱞᱚ ᱠᱚ ᱨᱮᱸᱜᱮᱡ ᱠᱚᱢᱟ᱾ ᱛᱟᱦᱚᱞᱮ ᱛᱚᱞᱤᱧ ᱞᱟᱹᱭ ᱠᱮᱭᱟ ᱡᱮ ᱠᱤᱥᱟᱹᱬ ᱫᱤᱥᱚᱢ ᱨᱮ ᱟᱵᱚ ᱢᱮᱱᱟᱜ ᱵᱚᱱᱟ᱾ ᱚᱱᱟ ᱟᱹᱰᱤ ᱫᱩᱠ ᱨᱮᱱᱟᱜ ᱠᱟᱛᱷᱟ ᱠᱟᱱᱟ, ᱱᱤᱭᱟᱹ ᱜᱮᱞᱤᱧ ᱞᱟᱹᱭᱟ᱾ ᱱᱤᱛᱚᱜ ᱥᱮᱪᱮᱫ ᱨᱮᱱᱟᱜ ᱥᱚᱢᱚᱭ ᱥᱮᱴᱮᱨ ᱟᱠᱟᱱᱟ᱾ ᱥᱟᱱᱟᱢ ᱠᱚ ᱟᱯᱮ ᱱᱚᱣᱟ ᱪᱮᱱᱮᱞ ᱢᱟᱫᱽᱫᱷᱚᱢ ᱛᱮ ᱱᱤᱭᱟᱹ ᱜᱮᱞᱤᱧ ᱞᱟᱹᱭᱟ, ᱱᱤᱛᱚᱜ ᱡᱚᱛᱚ ᱦᱚᱲ ᱚᱞ ᱯᱟᱲᱦᱟᱣ ᱠᱟᱛᱮ ᱟᱯᱮ ᱜᱮᱭᱟᱱ ᱥᱮᱬᱟᱜ ᱛᱟᱵᱚᱱ ᱯᱮ᱾ ᱛᱮᱦᱮᱧ ᱟᱵᱚᱨᱮᱱ ᱦᱚᱲ ᱜᱮ ᱟᱵᱚ ᱪᱮᱫ ᱞᱮᱠᱟ ᱠᱚ ᱢᱩᱨᱩᱠᱷ ᱠᱚ ᱵᱮᱱᱟᱣᱮᱫ ᱵᱚᱱᱟ, ᱵᱚᱠᱟ ᱠᱚ ᱵᱮᱱᱟᱣᱮᱫ ᱵᱚᱱᱟ, ᱚᱱᱟ ᱠᱷᱚᱱᱟᱜ ᱵᱟᱹᱭ ᱵᱟᱹᱭ ᱛᱮ ᱟᱵᱚ ᱥᱟᱦᱟ ᱦᱩᱭᱩᱜᱼᱟ᱾ ᱟᱨ ᱱᱤᱡᱮ ᱱᱤᱡᱮ ᱞᱮᱠᱟᱛᱮ ᱟᱵᱚᱣᱟᱜ ᱚᱫᱷᱤᱠᱟᱨ, ᱟᱵᱚᱣᱟᱜ ᱞᱟᱹᱲᱦᱟᱹᱭ ᱵᱟᱠᱷᱨᱟᱛᱮ, ᱚᱫᱷᱤᱠᱟᱨ ᱵᱟᱠᱷᱨᱟᱛᱮ ᱫᱚᱨᱠᱟᱨ ᱯᱟᱲᱟᱜ ᱠᱷᱟᱱ ᱞᱟᱹᱲᱦᱟᱹᱭ ᱦᱩᱭᱩᱜᱼᱟ᱾ ᱟᱨ ᱛᱮᱦᱮᱧ ᱵᱟᱨ ᱵᱟᱨ ᱱᱮᱛᱟ ᱢᱚᱱᱛᱨᱤ ᱠᱚ ᱟᱵᱚᱣᱟᱜ ᱛᱮᱦᱮᱧ ᱵᱤᱨᱥᱟ ᱢᱩᱱᱰᱟ ᱥᱤᱫᱩ ᱠᱟᱹᱱᱦᱩ ᱛᱟᱠᱚ ᱦᱚᱨ ᱠᱚ ᱞᱟᱹᱭ ᱟᱵᱚᱱᱟ, ᱚᱱᱠᱟ ᱠᱟᱛᱮ ᱦᱟᱥᱟ ᱵᱟᱧᱪᱟᱣ ᱟᱠᱟᱱᱟ᱾ ᱢᱮᱱᱠᱷᱟᱱ ᱚᱱᱟ ᱵᱟᱧᱪᱟᱣ ᱠᱟᱛᱮ ᱦᱚᱸ ᱟᱨᱚ ᱵᱚᱱ ᱮᱲᱮ ᱦᱚᱪᱚᱜ ᱠᱟᱱᱟ᱾ ᱚᱱᱟ ᱪᱤᱠᱟᱹ ᱵᱚᱱ ᱨᱩᱣᱟᱹᱲᱟ, ᱚᱱᱟ ᱵᱟᱠᱷᱨᱟ ᱞᱟᱹᱲᱦᱟᱹᱭ ᱵᱟᱠᱷᱨᱟ ᱛᱮᱵᱚᱱ ᱥᱟᱯᱲᱟᱣ ᱦᱩᱭᱩᱜᱼᱟ᱾ ᱥᱟᱱᱟᱢ ᱡᱟᱦᱟᱸ ᱛᱤᱱᱟᱹᱜ ᱜᱮ ᱡᱩᱵᱟ ᱠᱚ ᱢᱮᱱᱟᱜ ᱠᱚᱣᱟ, ᱥᱟᱱᱟᱢ ᱴᱷᱮᱱ ᱱᱤᱭᱟᱹ ᱜᱮᱞᱤᱧ ᱱᱮᱦᱚᱨᱚᱜᱼᱟ, ᱢᱟ ᱛᱚᱵᱮ ᱥᱟᱢᱴᱟᱜ ᱛᱟᱵᱚᱱ ᱯᱮ᱾ ᱦᱤᱡᱩᱜ ᱠᱟᱱ ᱫᱤᱱ ᱨᱮ ᱡᱩᱫᱤ ᱟᱵᱚᱣᱟᱜ ᱦᱚᱠ ᱟᱹᱭᱫᱟᱹᱨᱤ ᱠᱚ ᱮᱲᱮ ᱵᱚᱱᱟ, ᱛᱚ ᱟᱵᱚ ᱛᱮᱦᱮᱧ ᱩᱱᱠᱩ ᱥᱟᱶ ᱞᱟᱹᱲᱦᱟᱹᱭ ᱯᱟᱲᱟᱜᱼᱟ, ᱜᱚᱯᱚᱡ ᱦᱚᱸ ᱫᱚᱨᱠᱟᱨ ᱯᱟᱲᱟᱜ ᱠᱟᱱᱟ, ᱜᱚᱯᱚᱡ ᱦᱩᱭᱩᱜ ᱛᱟᱵᱚᱱᱟ᱾ ᱛᱚᱵᱮ ᱮᱱᱟ ᱦᱤᱡᱩᱜ ᱠᱟᱱ ᱡᱮᱱᱟᱨᱮᱥᱚᱱ ᱟᱨ ᱱᱚᱜᱼᱚ ᱱᱚᱝᱠᱟ ᱛᱤᱱᱟᱹᱜ ᱫᱤᱱ ᱞᱟᱹᱲᱦᱟᱹᱭ ᱠᱟᱛᱮ ᱠᱚ ᱵᱟᱧᱪᱟᱣ ᱫᱚᱦᱚ ᱞᱮᱫᱼᱟ, ᱤᱱᱟᱹᱜ ᱫᱤᱱ ᱟᱨᱚ ᱵᱚᱱ ᱵᱟᱧᱪᱟᱣ ᱫᱟᱲᱮᱭᱟᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱡᱚᱦᱟᱨ᱾ ᱩᱯᱨᱩᱢ, ᱨᱟᱢᱫᱟᱥ ᱢᱩᱨᱢᱩ, ᱜᱟᱹᱞᱩᱰᱤ ᱛᱚᱨᱚᱯ, ᱠᱟᱞᱟᱡᱷᱟᱨᱤ ᱢᱟᱹᱡᱷᱤ ᱦᱚᱯᱚᱱ᱾ ᱟᱹᱰᱤ ᱟᱹᱰᱤ ᱥᱟᱨᱦᱟᱣ ᱜᱚᱢᱠᱮ, ᱠᱷᱟᱴᱚ ᱚᱠᱛᱚ ᱨᱮ ᱟᱹᱰᱤ ᱫᱟᱢᱟᱱᱟᱜ ᱠᱟᱛᱷᱟ ᱵᱤᱱ ᱞᱟᱹᱭ ᱠᱮᱜᱼᱟ᱾ ᱥᱟᱹᱨᱤ ᱜᱮ ᱢᱟ ᱱᱚᱣᱟ ᱠᱟᱛᱷᱟ ᱠᱚ ᱟᱸᱡᱚᱢ ᱠᱟᱛᱮ ᱫᱤᱥᱚᱢ ᱦᱚᱲ ᱠᱚ ᱪᱤᱨᱜᱟᱹᱞᱚᱜ ᱪᱮᱸᱜᱷᱟᱜ ᱢᱟ ᱛᱟᱵᱚᱱ᱾ ᱟᱨ ᱵᱟᱝᱠᱷᱟᱱ ᱦᱤᱡᱩᱜ ᱠᱟᱱ ᱚᱠᱛᱚ ᱧᱮᱞᱚᱜ ᱠᱟᱱᱟ, ᱟᱵᱚ ᱟᱜᱟᱢ ᱡᱟᱦᱟᱸ ᱧᱩᱛᱟᱹᱛ ᱞᱮᱠᱟ ᱧᱮᱞᱚᱜ ᱠᱟᱱᱟ, ᱚᱱᱟ ᱞᱟᱹᱜᱤᱫ ᱛᱮ ᱥᱟᱱᱟᱢ ᱠᱚ ᱢᱟ ᱪᱟᱞ ᱮᱱᱟ ᱫᱤᱥᱚᱢ ᱦᱚᱲ ᱴᱷᱮᱱ᱾ ᱡᱚᱦᱟᱨ᱾